ᱡᱚᱛᱚ ᱠᱚ ᱥᱟᱹᱜᱩᱱ ᱡᱚᱦᱟᱨ ᱤᱭᱩᱴᱩᱵᱽ ᱪᱮᱱᱮᱞ ᱨᱮ᱾ ᱱᱚᱜᱼᱚᱭ ᱱᱤᱛᱚᱜ ᱪᱟᱞᱟᱜ ᱠᱟᱱᱟ ᱢᱚᱦᱟᱨᱟᱡᱟ ᱚᱲᱟᱜ᱾ ᱚᱸᱰᱮ ᱫᱚ ᱢᱟᱨᱮ ᱢᱟᱨᱮ ᱥᱟᱢᱟᱱ ᱠᱚ ᱢᱮᱱᱟᱜᱼᱟ᱾ ᱢᱚᱦᱟᱨᱟᱡᱟ ᱪᱮᱫ ᱞᱮᱠᱟᱭ ᱛᱟᱦᱮᱱ ᱠᱟᱱ ᱛᱟᱦᱮᱱᱟ, ᱚᱱᱟ ᱡᱟᱭᱜᱟ ᱧᱮᱞ ᱪᱟᱞᱟᱜ ᱠᱟᱱᱟ᱾ ᱛᱮᱦᱮᱧ ᱫᱚ 15 ᱟᱜᱚᱥᱴ ᱠᱟᱱᱟ, ᱱᱚᱣᱟ ᱤᱭᱟᱹᱛᱮ ᱢᱚᱦᱰᱟᱣ ᱠᱟᱱᱟᱧ ᱚᱱᱟ ᱢᱚᱦᱟᱨᱟᱡᱟ ᱚᱲᱟᱜ ᱧᱮᱞ᱾ ᱱᱚᱣᱟ ᱮᱨᱤᱭᱟ ᱨᱮ 1.5 ᱥᱟᱞ ᱠᱷᱚᱱᱤᱧ ᱠᱟᱹᱢᱤ ᱠᱟᱱᱟ᱾ ᱚᱱᱟ ᱮᱨᱤᱭᱟ ᱨᱮ ᱵᱟᱹᱧ ᱧᱮᱞ ᱠᱟᱫᱟ᱾ ᱱᱚᱜᱼᱚᱭ ᱟᱞᱮ ᱵᱤᱞᱰᱤᱝ, ᱱᱚᱣᱟ ᱰᱟᱦᱟᱨ ᱠᱟᱛᱮᱧ ᱩᱰᱩᱠᱚᱜ ᱠᱟᱱᱟ᱾ ᱟᱫᱚᱧ ᱦᱩᱫᱤᱥ ᱠᱮᱫᱟ, ᱪᱚᱞᱚ, ᱛᱮᱦᱮᱧ 15 ᱟᱜᱚᱥᱴ, ᱯᱷᱤᱨᱤ ᱢᱤᱱᱟᱹᱧᱟ, ᱚᱱᱟ ᱪᱚᱞᱚ ᱧᱮᱞ ᱟᱹᱜᱩ ᱠᱟᱜ ᱞᱮᱜᱮ᱾ ᱟᱨ ᱟᱹᱰᱤ ᱥᱤᱛᱩᱝ ᱠᱟᱱᱟ, ᱢᱮᱱᱠᱷᱟᱱ ᱤᱧ ᱡᱳᱨ ᱠᱟᱫᱟ 15 ᱟᱜᱚᱥᱴ ᱤᱭᱟᱹᱛᱮ ᱪᱟᱞᱟᱜ ᱠᱟᱹᱱᱟᱹᱧ ᱰᱟᱦᱟᱨ ᱰᱟᱦᱟᱨ ᱛᱮ᱾ ᱜᱟᱹᱰᱤ ᱠᱚ ᱟᱹᱰᱤ ᱡᱟᱹᱥᱛᱤ ᱪᱟᱞᱟᱜ ᱠᱟᱱᱟ, ᱴᱨᱟᱯᱷᱤᱠ ᱡᱟᱹᱥᱛᱤ ᱜᱮᱭᱟ, ᱢᱮᱱᱠᱷᱟᱱ ᱦᱩᱫᱤᱥ ᱠᱤᱫᱟᱹᱧ᱾ ᱟᱨ ᱡᱟᱦᱟᱸ ᱱᱚᱜᱼᱚᱭ ᱯᱷᱟᱭᱱᱟᱞᱤ ᱛᱷᱚᱲᱟ ᱜᱟᱱ ᱟᱹᱣᱨᱤᱧ ᱛᱤᱭᱳᱜᱟ, ᱛᱤᱭᱳᱜ ᱴᱷᱤᱠ ᱠᱟᱹᱫᱟᱹᱧ ᱦᱟᱸᱜ᱾ ᱛᱷᱚᱲᱟ ᱜᱟᱱ ᱞᱟᱦᱟ ᱥᱮᱱ ᱞᱮᱱᱠᱷᱟᱡ ᱜᱮ ᱦᱟᱸᱰᱮ ᱧᱮᱞᱚᱜ ᱠᱟᱱ ᱫᱩᱣᱟᱨ, ᱚᱱᱟ ᱠᱟᱱ ᱜᱮᱭᱟ ᱢᱤᱭᱩᱡᱤᱭᱟᱢ, ᱢᱚᱦᱟᱨᱟᱡᱟ ᱚᱲᱟᱜ᱾ ᱟᱫᱚ ᱚᱸᱰᱮᱧ ᱥᱮᱱ ᱞᱮᱱᱠᱷᱟᱡ ᱜᱮ ᱤᱧ ᱵᱟᱲᱟᱭ ᱦᱚᱪᱚ ᱵᱚᱱᱟ ᱪᱮᱫ ᱞᱮᱠᱟ ᱢᱮᱱᱟᱜᱼᱟ, ᱪᱮᱫ ᱞᱮᱠᱟ ᱵᱟᱹᱱᱩᱜᱼᱟ᱾ ᱤᱧ ᱦᱚᱸ ᱵᱟᱹᱧ ᱧᱮᱞ ᱠᱟᱫᱟ, ᱟᱨ ᱤᱧ ᱮᱥᱠᱟᱨᱤᱧ ᱪᱟᱞᱟᱜ ᱠᱟᱱᱟ᱾ ᱮᱱᱛᱮ ᱱᱚᱸᱰᱮ ᱡᱟᱦᱟᱸ ᱛᱤᱱᱟᱹᱜ ᱢᱮᱱᱟᱜ ᱞᱮᱭᱟ, ᱮᱠᱮᱱ ᱥᱤᱱᱤᱭᱟᱨ ᱜᱮ ᱢᱮᱱᱟᱜ ᱠᱚᱣᱟ, ᱤᱧ ᱜᱮ ᱡᱩᱱᱤᱭᱟᱨ ᱢᱮᱥᱟ ᱢᱤᱱᱟᱹᱧᱟ᱾ ᱟᱨ ᱱᱚᱣᱟ ᱮᱨᱤᱭᱟ ᱨᱮ ᱤᱱᱟᱹᱜ ᱫᱤᱱ ᱠᱷᱚᱱ ᱢᱤᱱᱟᱹᱧᱟ, ᱚᱱᱟᱛᱮ ᱦᱩᱫᱤᱥ ᱠᱮᱫᱟ ᱪᱚᱞᱚ ᱧᱮᱞ ᱠᱟᱜ ᱞᱮᱜᱮ᱾ ᱱᱚᱜᱼᱚᱭ ᱚᱱᱟ ᱛᱤᱱᱟᱹᱜ ᱢᱟᱨᱟᱝ ᱯᱟᱹᱪᱨᱤ ᱧᱮᱞᱚᱜ ᱠᱟᱱᱟ, ᱚᱱᱟ ᱵᱷᱤᱛᱤᱨ ᱨᱮᱜᱮ ᱢᱮᱱᱟᱜᱼᱟ᱾ ᱳᱦ, ᱛᱮᱦᱮᱧ ᱫᱚ ᱵᱚᱱᱫ ᱜᱮᱭᱟ, ᱵᱟᱰᱟᱭ ᱧᱟᱢᱚᱜ ᱠᱟᱱᱟ ᱵᱚᱱᱫ ᱜᱮᱭᱟ᱾ ᱩᱱᱠᱩ ᱦᱚᱲ ᱠᱚ ᱛᱤᱸᱜᱩ ᱵᱟᱲᱟ ᱟᱠᱟᱱ ᱜᱮᱭᱟ, ᱧᱮᱞ ᱠᱚ ᱦᱤᱡᱩᱜ ᱠᱟᱱ ᱜᱮᱭᱟ, ᱢᱮᱱᱠᱷᱟᱱ 15 ᱟᱜᱚᱥᱴ ᱤᱭᱟᱹᱛᱮ ᱛᱮᱦᱮᱧ ᱵᱚᱱᱫ ᱜᱮᱭᱟ, ᱵᱟᱹᱱᱩᱜᱼᱟ᱾ ᱪᱚᱞᱚ ᱨᱩᱣᱟᱹᱲ ᱪᱟᱞᱟᱜ ᱦᱩᱭᱩᱜᱼᱟ᱾ ᱯᱷᱟᱭᱱᱟᱞ ᱨᱩᱣᱟᱹᱲ ᱪᱟᱞᱟᱜ ᱱᱟᱹᱧ, ᱢᱤᱫᱴᱮᱡ ᱵᱚᱥ ᱧᱟᱢ ᱮᱫᱟ, ᱛᱷᱚᱲᱟ ᱜᱟᱱ ᱵᱷᱤᱰᱤᱭᱳᱧ ᱵᱮᱱᱟᱣ ᱧᱚᱜ ᱮᱫᱟ, ᱨᱤᱞᱥ ᱵᱷᱤᱰᱤᱭᱳ ᱵᱮᱱᱟᱣ ᱵᱟᱲᱟ ᱠᱟᱛᱮ, ᱨᱩᱣᱟᱹᱲ ᱠᱟᱛᱮ ᱨᱩᱣᱟᱹᱲ ᱠᱟᱹᱱᱟᱹᱧ᱾ ᱱᱤᱭᱟᱹ ᱨᱩᱣᱟᱹᱲ ᱠᱟᱱᱟ᱾ ᱠᱟᱯᱷᱤ ᱥᱤᱛᱩᱝ ᱤᱭᱟᱹᱛᱮ ᱛᱷᱚᱲᱟ ᱡᱤᱨᱟᱹᱣ ᱦᱚᱸ ᱦᱩᱭ ᱠᱟᱱᱟ᱾ ᱟᱨ ᱚᱱᱟ ᱢᱤᱫᱴᱮᱡ ᱥᱟᱱᱛᱟᱲ ᱢᱮᱥᱟ ᱪᱟᱨᱪ ᱧᱟᱢ ᱠᱮᱫᱟ, ᱪᱟᱨᱪ ᱛᱷᱚᱲᱟ ᱜᱟᱱ ᱯᱷᱳᱴᱳ ᱠᱷᱤᱪᱟᱹᱣ ᱵᱟᱲᱟ ᱠᱟᱛᱮ, ᱟᱨ ᱯᱷᱟᱭᱱᱟᱞ ᱫᱚᱥᱨᱟ ᱫᱤᱱ ᱟᱨᱦᱚᱸᱧ ᱨᱩᱣᱟᱹᱲ ᱮᱱᱟ᱾ ᱥᱟᱱᱰᱮ ᱠᱟᱱᱟ, ᱛᱮᱦᱮᱧ ᱥᱟᱱᱰᱮ ᱤᱭᱟᱹᱛᱮ ᱟᱨᱦᱚᱸᱧ ᱨᱩᱣᱟᱹᱲ ᱦᱮᱡ ᱮᱱᱟ᱾ ᱟᱨ ᱯᱷᱟᱭᱱᱟᱞᱤ ᱳᱯᱮᱱ ᱜᱮᱭᱟ, ᱟᱨᱦᱚᱸᱧ ᱪᱟᱞᱟᱜ ᱠᱟᱱᱟ᱾ ᱱᱚᱜᱼᱚ ᱱᱚᱝᱠᱟ ᱚᱸᱰᱮᱱᱟᱜ ᱱᱟᱡᱟᱨᱟ ᱢᱮᱱᱟᱜᱼᱟ, ᱡᱮ ᱱᱚᱰᱮ ᱠᱮᱢᱮᱨᱟ ᱮᱞᱟᱣ ᱢᱮᱱᱟᱜᱼᱟ ᱥᱮ ᱵᱟᱹᱱᱩᱜᱼᱟ᱾ ᱮᱱᱠᱷᱟᱱ ᱴᱤᱠᱤᱴ ᱫᱚᱧ ᱦᱟᱛᱟᱣ ᱟᱠᱟᱫ ᱜᱮᱭᱟ ᱢᱳᱵᱟᱭᱤᱞ ᱨᱮᱭᱟᱜ ᱠᱮᱢᱮᱨᱟ ᱨᱮᱭᱟᱜ 20 ᱴᱟᱠᱟ ᱴᱤᱠᱤᱴ ᱟᱨ ᱤᱧᱟᱹᱜ 35 ᱴᱟᱠᱟ ᱴᱤᱠᱤᱴ᱾ ᱱᱚᱜᱼᱚ ᱱᱚᱝᱠᱟ ᱥᱮᱛᱟᱜ ᱵᱮᱞᱟ ᱧᱚᱜ ᱠᱟᱱᱛᱮ 10 ᱥᱟᱢᱛᱷᱤᱝ, 10-11 ᱵᱟᱡᱮ ᱞᱮᱠᱟ ᱠᱟᱱᱟ᱾ ᱟᱨ ᱱᱚᱜᱼᱚᱭ ᱢᱚᱦᱰᱟᱣ ᱠᱟᱱᱟ᱾ ᱟᱨ ᱥᱤᱛᱩᱝ ᱵᱩᱡᱷᱟᱹᱜ ᱠᱟᱱ ᱜᱮᱭᱟ᱾ ᱟᱨ ᱱᱚᱜᱼᱚ ᱱᱚᱝᱠᱟ ᱟᱹᱰᱤ ᱢᱚᱡᱽ ᱦᱟᱹᱨᱭᱟᱲᱤ ᱢᱮᱱᱟᱜᱼᱟ᱾ ᱡᱩᱫᱤ ᱟᱯᱮ ᱡᱟᱦᱟᱸᱭ ᱠᱚ ᱠᱮᱨᱟᱞᱟ ᱨᱮ ᱢᱮᱱᱟᱜ ᱯᱮ ᱠᱷᱟᱱ, ᱱᱚᱣᱟ ᱡᱟᱭᱜᱟ ᱯᱮ ᱦᱮᱡ ᱫᱟᱲᱮᱭᱟᱜᱼᱟ, ᱛᱨᱤᱯᱩᱱᱛᱨᱟ ᱦᱤᱞ ᱯᱞᱮᱥ ᱢᱤᱭᱩᱡᱤᱭᱟᱢ ᱯᱮ ᱥᱟᱨᱪ ᱞᱮᱠᱷᱟᱱ ᱚᱸᱰᱮ ᱯᱮ ᱛᱨᱤᱯᱩᱱᱛᱚᱨᱟ ᱠᱟᱨᱤᱝᱜᱟ ᱪᱟᱨᱟ ᱥᱩᱨ ᱜᱮᱭᱟ, ᱠᱟᱨᱤᱝᱜᱟ ᱪᱟᱨᱟ ᱮᱨᱤᱭᱟ ᱨᱮ ᱯᱟᱲᱟᱜ ᱠᱟᱱᱟ᱾ ᱟᱨ ᱱᱚᱜᱼᱚᱭ ᱱᱚᱝᱠᱟ ᱯᱮ ᱧᱮᱞ ᱫᱟᱲᱮᱭᱟᱜ ᱠᱟᱱᱟ, ᱚᱱᱠᱟ ᱛᱤᱧ ᱪᱟᱞᱟᱜ ᱠᱟᱱᱟ᱾ ᱱᱚᱣᱟ ᱫᱚ ᱦᱟᱱᱮ ᱚᱲᱟᱜ ᱧᱮᱞᱚᱜ ᱠᱟᱱᱟ, ᱚᱱᱟ ᱚᱲᱟᱜ ᱫᱚ ᱪᱟᱯᱚᱞ ᱫᱚᱦᱚ ᱠᱟᱛᱮ ᱵᱷᱤᱛᱨᱤ ᱵᱚᱞᱚᱜ ᱦᱩᱭᱩᱜᱼᱟ᱾ ᱛᱤ ᱠᱚ ᱟᱹᱨᱩᱵ ᱥᱟᱯᱷᱟᱜ ᱢᱮ, ᱪᱟᱯᱚᱞ ᱠᱚ ᱫᱚᱦᱚ ᱠᱟᱢ, ᱟᱨ ᱦᱟᱱᱮ ᱵᱤᱞᱰᱤᱝ ᱧᱮᱞᱚᱜ ᱠᱟᱱᱟ, ᱵᱷᱤᱛᱨᱤ ᱛᱮ ᱵᱚᱞᱚᱜ ᱦᱩᱭᱩᱜᱼᱟ᱾ ᱚᱱᱟ ᱵᱷᱤᱛᱨᱤ ᱨᱮᱜᱮ ᱡᱚᱛᱚ ᱥᱟᱢᱟᱱ ᱢᱮᱱᱟᱜᱼᱟ᱾ ᱟᱨ ᱧᱮᱞ ᱤᱫᱤᱭ ᱫᱟᱵᱚᱱ ᱱᱚᱣᱟ ᱚᱲᱟᱜ ᱨᱮ ᱪᱮᱫ ᱞᱮᱠᱟ ᱪᱟᱯᱚᱞ ᱫᱚᱦᱚ ᱦᱩᱭᱩᱜ ᱠᱟᱱᱟ᱾ ᱪᱟᱯᱚᱞ ᱫᱚᱦᱚ ᱨᱮᱭᱟᱜ ᱵᱮᱵᱚᱥᱛᱷᱟ ᱢᱮᱱᱟᱜᱼᱟ᱾ ᱟᱹᱰᱤ ᱪᱟᱯᱚᱞ ᱫᱚᱦᱚ ᱦᱩᱭᱱᱟ᱾ ᱟᱨ ᱨᱩᱣᱟᱹᱲ ᱱᱤᱛᱚᱜ ᱪᱟᱞᱟᱜ ᱦᱩᱭᱩᱜ ᱠᱟᱱᱟ᱾ ᱧᱮᱞ ᱵᱟᱲᱟᱭ ᱫᱟᱹᱧ ᱱᱚᱝᱠᱟ ᱟᱹᱰᱤ ᱢᱚᱡᱽ ᱵᱟᱦᱟ ᱵᱟᱜᱟᱱ ᱠᱚ ᱢᱮᱱᱟᱜᱼᱟ᱾ ᱟᱹᱰᱤ ᱢᱚᱡᱽ ᱯᱟᱹᱴᱭᱟᱹ ᱠᱚ ᱟᱴᱮᱫ ᱠᱟᱫᱟ, ᱱᱚᱣᱟ ᱛᱮ ᱪᱟᱞᱟᱜ ᱦᱩᱭᱩᱜᱼᱟ᱾ ᱮᱠᱮᱱ ᱡᱟᱸᱜᱟ ᱵᱩᱡᱷᱟᱹᱜ ᱠᱟᱱᱟ, ᱢᱚᱱᱫᱤᱨ ᱛᱤᱧ ᱦᱮᱡ ᱠᱟᱱᱟ᱾ ᱟᱨ ᱥᱤᱛᱩᱝ ᱛᱮ ᱞᱚᱞᱚ ᱠᱟᱱᱟ ᱚᱛ, ᱟᱹᱰᱤ ᱞᱚᱞᱚ ᱟᱹᱭᱠᱟᱹᱜ ᱠᱟᱱᱟ᱾ ᱟᱨ ᱚᱱᱟ ᱯᱟᱹᱴᱭᱟᱹ ᱢᱮᱱᱟᱜ ᱛᱮ ᱚᱱᱟ ᱴᱷᱤᱠ ᱜᱮ ᱯᱟᱹᱴᱭᱟᱹ ᱯᱟᱹᱴᱭᱟᱹ ᱛᱮ ᱪᱟᱞᱟᱜ ᱦᱩᱭᱩᱜ ᱠᱟᱱᱟ᱾ ᱟᱨ ᱠᱩᱲᱤ ᱠᱚ ᱟᱹᱰᱤ ᱡᱷᱟᱠᱟᱥ ᱡᱷᱟᱠᱟᱥ ᱠᱚ ᱦᱮᱡ ᱠᱟᱱᱟ᱾ ᱯᱷᱳᱴᱳ ᱠᱚᱦᱚᱸ ᱞᱟᱡᱟᱣ ᱢᱟᱪᱷᱟ ᱵᱩᱡᱷᱟᱹᱜ ᱠᱟᱱᱟ᱾ ᱱᱚᱜᱼᱚᱭ ᱯᱷᱟᱭᱱᱟᱞᱤ ᱴᱤᱠᱤᱴ ᱠᱚ ᱥᱟᱭᱤᱱ ᱠᱟᱛᱮ ᱪᱮᱠ ᱠᱟᱛᱮ ᱱᱚᱜᱼᱚᱭ ᱠᱟᱴ ᱨᱮᱭᱟᱜ ᱥᱤᱲᱤ ᱛᱮ ᱛᱤᱱᱟᱹᱜ ᱢᱚᱡᱽ ᱥᱤᱢᱮᱱᱴ ᱨᱮᱭᱟᱜ ᱞᱮᱠᱟ ᱜᱮ ᱧᱮᱞᱚᱜ ᱠᱟᱱᱟ᱾ ᱚᱸᱰᱮ ᱠᱚ ᱪᱮᱠ ᱠᱮᱫᱟ ᱟᱨ ᱠᱚ ᱠᱩᱞᱤ ᱠᱟᱱᱟ ᱚᱠᱟ ᱠᱷᱚᱱ ᱦᱮᱡ ᱠᱟᱱᱟ᱾ ᱟᱨ ᱚᱸᱰᱮᱧ ᱠᱩᱞᱤᱭᱮᱫ ᱠᱚᱣᱟ, ᱱᱚᱜᱼᱚᱭ ᱥᱟᱢᱱᱮ ᱵᱚᱞᱚ ᱛᱚᱨᱟ ᱟᱢ ᱟᱨᱥᱤ ᱠᱟᱛᱮ ᱧᱮᱞᱚᱜ ᱢᱮ, ᱪᱮᱫ ᱞᱮᱠᱟᱢ ᱪᱮᱦᱨᱟ ᱧᱚᱜ ᱧᱮᱞᱚᱜ ᱠᱟᱱᱟ ᱥᱮ ᱵᱟᱢ ᱧᱮᱞᱚᱜ ᱠᱟᱱᱟ᱾ ᱟᱨ ᱱᱚᱜᱼᱚ ᱱᱚᱝᱠᱟ ᱢᱮᱱᱟᱜᱼᱟ ᱵᱷᱤᱛᱨᱤ, ᱱᱚᱜᱼᱚᱭ ᱞᱟᱛᱟᱨ ᱨᱮ ᱚᱸᱰᱮ ᱢᱤᱫᱴᱮᱡ ᱴᱤᱵᱷᱤ ᱢᱮᱱᱟᱜᱼᱟ, ᱯᱷᱩᱞ HD ᱣᱟᱞᱟ᱾ ᱟᱨ ᱚᱸᱰᱮᱢ ᱧᱮᱞ ᱫᱟᱲᱮᱭᱟᱜᱼᱟ ᱪᱮᱫ ᱞᱮᱠᱟ ᱵᱟᱦᱨᱮ ᱨᱮ ᱢᱮᱱᱟᱜᱼᱟ ᱯᱩᱨᱟᱹ ᱮᱨᱤᱭᱟ᱾ ᱟᱫᱚ ᱚᱱᱟᱛᱮ ᱛᱷᱚᱲᱟ ᱜᱟᱱᱤᱧ ᱫᱮᱠᱷᱟᱣ ᱤᱧ ᱠᱩᱨᱩᱢᱩᱴᱩ ᱠᱮᱫᱟ, ᱧᱮᱞ ᱦᱚᱪᱚ ᱠᱩᱨᱩᱢᱩᱴᱩ ᱠᱤᱫᱟᱹᱧ᱾ ᱟᱨ ᱤᱧ ᱦᱚᱸ ᱛᱷᱚᱲᱟ ᱜᱟᱱ ᱥᱮᱞᱯᱷᱤᱧ ᱢᱮᱱᱫᱟ, ᱥᱮ ᱥᱮᱞᱯᱷᱤ ᱧᱚᱜᱚᱜᱼᱟ ᱱᱚᱰᱮ, ᱢᱮᱱᱠᱷᱟᱱ ᱥᱮᱞᱯᱷᱤ ᱠᱮᱢᱮᱨᱟ ᱛᱮ ᱛᱷᱚᱲᱟ ᱞᱟᱭᱤᱴ ᱢᱚᱡᱽ ᱵᱟᱝ ᱦᱩᱭᱩᱜ ᱠᱟᱱᱟ᱾ ᱟᱨ ᱥᱟᱱᱟᱢ ᱦᱚᱲᱟᱜ ᱟᱭᱯᱷᱳᱱ ᱠᱟᱱᱟ, ᱟᱨ ᱤᱧᱟᱹᱜ ᱢᱟ ᱮᱱᱰᱨᱚᱭᱮᱰ ᱯᱷᱳᱱ ᱠᱟᱱᱟ, ᱢᱚᱡᱟ ᱵᱟᱝ ᱟᱹᱭᱠᱟᱹᱜ ᱠᱟᱱᱟ, ᱢᱮᱱᱠᱷᱟᱱ ᱞᱟᱡᱟᱣ ᱞᱟᱡᱟᱣ ᱛᱮ ᱮᱱᱦᱚᱸ ᱠᱷᱤᱪᱟᱹᱣ ᱠᱮᱫᱟ᱾ ᱟᱨ ᱤᱧ ᱢᱤᱫ ᱵᱚᱛᱚᱨ ᱨᱮᱱᱟᱜ ᱡᱚᱛᱚ ᱡᱟᱭᱜᱟ ᱨᱮ ᱵᱷᱤᱰᱤᱭᱳ ᱥᱮ ᱠᱮᱢᱮᱨᱟ ᱨᱮ ᱮᱞᱟᱣ ᱵᱟᱹᱱᱩᱜᱼᱟ᱾ ᱚᱠᱟ ᱡᱟᱭᱜᱟ ᱨᱮ ᱪᱮᱫ ᱠᱚ ᱢᱮᱱᱟ, ᱚᱱᱟ ᱦᱚᱸ ᱢᱤᱫᱴᱮᱡ ᱞᱟᱡᱟᱣ ᱨᱮᱭᱟᱜ ᱠᱟᱛᱷᱟ ᱠᱟᱱᱟ᱾ ᱡᱩᱫᱤ ᱧᱮᱞ ᱞᱮᱢ ᱠᱷᱟᱡ ᱛᱷᱚᱲᱟ ᱩᱫᱽᱜᱟᱹᱨ ᱤᱭᱟᱹᱛᱮ ᱯᱟᱝᱠᱷᱟ ᱛᱷᱚᱲᱟ ᱡᱚᱢ ᱦᱩᱭᱩᱜ ᱠᱟᱱᱟ᱾ ᱵᱟᱦᱨᱮ ᱨᱮᱱᱟᱜ ᱱᱟᱡᱟᱨᱟ ᱚᱸᱰᱮ ᱠᱷᱚᱡ ᱜᱞᱟᱥ ᱢᱮᱱᱟᱜᱼᱟ, ᱜᱞᱟᱥ ᱠᱚ ᱵᱟᱦᱨᱮ ᱪᱮᱫ ᱞᱮᱠᱟ ᱧᱮᱞᱚᱜ ᱠᱟᱱᱟ᱾ ᱡᱟᱹᱨᱩᱲ ᱜᱟᱛᱮ ᱠᱚ ᱡᱩᱫᱤ ᱢᱮᱱᱟᱜ ᱯᱮ ᱠᱷᱟᱱ ᱱᱤᱭᱟᱹ ᱟᱲᱮ ᱯᱟᱥᱮ ᱨᱮ, ᱡᱟᱹᱨᱩᱲ ᱦᱤᱡᱩᱜ ᱯᱮ, ᱧᱮᱞ ᱤᱫᱤ ᱯᱮ᱾ ᱪᱚᱞᱚ ᱵᱷᱤᱛᱨᱤ ᱥᱮᱫ ᱵᱚᱱ ᱧᱮᱞ ᱠᱟᱜ ᱞᱮᱜᱮ ᱪᱮᱫ ᱞᱮᱠᱟᱱ ᱢᱮᱱᱟᱜᱼᱟ ᱢᱮᱱᱛᱮ᱾ ᱟᱪᱪᱷᱟ, ᱚᱸᱰᱮ ᱫᱟᱨᱵᱟᱨ ᱵᱚᱱ ᱧᱟᱢ ᱠᱮᱫᱟ᱾ ᱳᱦ, ᱰᱷᱮᱨ ᱜᱟᱱ ᱦᱚᱲ ᱠᱚ ᱵᱚᱞᱚ ᱟᱠᱟᱱᱟ ᱚᱱᱟ ᱫᱟᱨᱵᱟᱨ ᱨᱮ᱾ ᱚᱱᱠᱟ ᱛᱮᱠᱚ ᱫᱩᱲᱩᱵᱼᱟ ᱪᱮᱞᱟ ᱠᱚ, ᱥᱤᱯᱟᱹᱦᱤ ᱠᱚ, ᱪᱤᱞᱤ ᱠᱚ ᱢᱮᱛᱟ ᱠᱚᱣᱟ᱾ ᱟᱨ ᱪᱟᱱᱥ ᱤᱧ ᱞᱟᱜᱟᱣ ᱮᱫᱟ ᱤᱧ ᱦᱚᱸ ᱥᱮᱞᱯᱷᱤ ᱨᱮᱭᱟᱜ, ᱢᱮᱱᱠᱷᱟᱱ ᱥᱟᱱᱟᱢ ᱦᱚᱲ ᱚᱸᱰᱮ ᱚᱠᱟ ᱢᱮᱱ ᱜᱟᱫᱽᱫᱤ ᱠᱟᱱ ᱛᱟᱭᱟ ᱨᱟᱡᱟᱣᱟᱜ, ᱚᱸᱰᱮ ᱠᱚ ᱛᱷᱩᱯᱨᱟᱹᱣ ᱠᱟᱫᱟ᱾ ᱚᱸᱰᱮ ᱦᱚᱲ ᱠᱚ ᱢᱮᱱᱟᱜ ᱠᱚᱣᱟ, ᱟᱯᱟᱱ ᱟᱹᱯᱤᱱ ᱠᱚ ᱯᱷᱳᱴᱳᱜ ᱠᱟᱱᱟ᱾ ᱤᱧ ᱦᱚᱸᱧ ᱠᱩᱨᱩᱢᱩᱴᱩᱭᱮᱫᱟ, ᱤᱧ ᱦᱚᱸ ᱢᱤᱫᱴᱮᱱ ᱤᱧ ᱯᱷᱳᱴᱳᱜᱼᱟ᱾ ᱢᱮᱱᱠᱷᱟᱱ ᱩᱱᱠᱩ ᱡᱩᱨᱤᱯᱟᱹᱨᱤ ᱠᱟᱱᱟ ᱠᱚ ᱟᱨ ᱤᱧ ᱢᱟ ᱥᱤᱝᱜᱮᱞ ᱜᱮᱭᱟ, ᱪᱮᱫ ᱚᱠᱚᱭ ᱤᱧ ᱯᱷᱳᱴᱳᱭᱤᱧᱟ, ᱤᱧ ᱜᱮ ᱤᱧ ᱥᱮᱞᱯᱷᱤ ᱦᱩᱭᱩᱜ ᱛᱤᱧᱟ᱾ ᱵᱷᱟᱵᱽᱱᱟ ᱢᱟ ᱟᱹᱭᱠᱟᱹᱜ ᱠᱟᱱ ᱜᱮᱭᱟ ᱤᱧ ᱢᱚᱛᱚᱡ ᱜᱮᱛᱤᱧ, ᱟᱨ ᱚᱠᱚᱭ ᱦᱚᱸ ᱫᱚᱞ ᱵᱟᱹᱱᱩᱜ ᱠᱚᱣᱟ, ᱥᱟᱱᱛᱟᱲ ᱠᱚᱲᱟ ᱢᱟ ᱮᱠᱮᱱ ᱤᱧ ᱢᱚᱛᱚᱡ ᱜᱮ ᱱᱚᱰᱮ ᱢᱤᱱᱟᱹᱧᱟ᱾ ᱟᱨ ᱦᱟᱱᱮ ᱧᱮᱞᱚᱜ ᱠᱟᱱᱟ ᱛᱷᱚᱲᱟ ᱛᱷᱚᱲᱟ, ᱯᱷᱟᱭᱱᱟᱞᱤ ᱱᱚᱜᱼᱚ ᱱᱚᱰᱮ ᱡᱟᱸᱜᱟ ᱫᱚᱦᱚ ᱨᱮ ᱪᱮᱫ ᱞᱮᱠᱟ ᱢᱮᱱᱟᱜ ᱛᱟᱭᱟ, ᱪᱮᱫ ᱞᱮᱠᱟᱭ ᱫᱩᱲᱩᱵᱼᱟ, ᱪᱮᱫ ᱞᱮᱠᱟᱱᱟᱜ ᱠᱟᱱ ᱛᱟᱭᱟ ᱜᱟᱫᱽᱫᱤ ᱥᱮ ᱪᱮᱫ ᱠᱚ ᱢᱮᱛᱟᱜᱼᱟ᱾ ᱟᱨ ᱱᱚᱰᱮ ᱪᱤᱞᱤ ᱠᱚ ᱫᱩᱲᱩᱵ ᱛᱟᱭᱟ ᱚᱱᱟ ᱫᱚ ᱵᱟᱹᱧ ᱵᱟᱲᱟᱭᱟ᱾ ᱠᱚ ᱮᱥᱮᱫ ᱠᱟᱫᱟ, ᱡᱚᱴᱮᱫ ᱦᱚᱸᱠᱚ ᱡᱚᱴᱮᱫ ᱦᱚᱪᱚᱱᱟ, ᱟᱨ ᱠᱚ ᱚᱞ ᱠᱟᱫᱟ "Don't touch me"᱾ ᱫᱮᱞᱟ ᱛᱚᱵᱮ ᱟᱨᱦᱚᱸ ᱵᱷᱤᱛᱤᱨ ᱥᱮᱫ ᱵᱚᱱ ᱧᱮᱞ ᱠᱟᱜ ᱞᱮᱜᱮ, ᱚᱠᱟ ᱥᱮᱫ ᱪᱟᱞᱟᱜ ᱦᱩᱭᱩᱜᱼᱟ᱾ ᱪᱚᱞᱚ ᱫᱤᱥ ᱣᱮ, ᱱᱚᱝᱠᱟ ᱛᱮ ᱪᱟᱞᱟᱜ ᱦᱩᱭᱩᱜᱼᱟ᱾ ᱵᱚᱞᱚ ᱞᱮᱱᱠᱷᱟᱱ ᱢᱟ ᱟᱫ ᱟᱫ ᱜᱮ ᱟᱹᱭᱠᱟᱹᱜ ᱠᱟᱱᱟ, ᱢᱮᱱᱠᱷᱟᱱ ᱚᱠᱟ ᱥᱮᱫ ᱪᱟᱞᱟᱜ ᱦᱩᱭᱩᱜᱼᱟ ᱵᱟᱝ ᱪᱟᱞᱟᱜ ᱦᱩᱭᱩᱜᱼᱟ ᱢᱮᱱᱛᱮ ᱛᱚ ᱠᱚ ᱚᱞ ᱤᱫᱤ ᱠᱟᱫᱟ᱾ ᱱᱚᱣᱟ ᱰᱟᱦᱟᱨ ᱛᱮ ᱪᱟᱞᱟᱜ ᱦᱩᱭᱩᱜᱼᱟ᱾ ᱟᱫᱚ ᱚᱸᱰᱮ ᱮᱨᱳ ᱠᱚ ᱞᱟᱜᱟᱣ ᱠᱟᱫᱟ, ᱫᱤᱥ ᱣᱮ, ᱱᱚᱝᱠᱟ ᱛᱮ ᱪᱟᱞᱟᱜ ᱦᱩᱭᱩᱜᱼᱟ᱾ ᱢᱮᱱᱠᱷᱟᱱ ᱦᱟᱱᱟ ᱚᱲᱟᱜ ᱨᱮ ᱪᱮᱫ ᱢᱮᱱᱟᱜᱼᱟ, ᱩᱱᱠᱤᱱ ᱜᱚᱜᱚ ᱦᱚᱲ ᱠᱤᱱ ᱩᱭᱩᱝ ᱠᱟᱫᱟ᱾ ᱟᱪᱪᱷᱟ, ᱚᱱᱟ ᱠᱩᱨᱥᱤ ᱠᱟᱱ ᱜᱮᱭᱟ, ᱵᱟᱦᱨᱮ ᱠᱷᱚᱱᱟᱜ ᱧᱮᱞᱚᱜ ᱠᱟᱱᱟ ᱢᱚᱦᱟᱨᱟᱡᱟᱣᱟᱜ ᱠᱩᱨᱥᱤ, ᱡᱟᱦᱟᱸ ᱫᱚ ᱵᱷᱤᱛᱨᱤ ᱠᱷᱚᱱ ᱵᱚᱱ ᱧᱮᱞ ᱠᱮᱫ᱾ ᱟᱪᱪᱷᱟ, ᱱᱚᱜᱼᱚᱭ ᱱᱚᱝᱠᱟ ᱫᱚ, ᱱᱚᱣᱟ ᱫᱚ ᱵᱷᱤᱛᱨᱤ ᱥᱮᱫ ᱠᱟᱱᱟ᱾ ᱚᱸᱰᱮ ᱦᱤᱨᱳ ᱦᱤᱨᱳ ᱠᱩᱲᱤ ᱢᱮᱱᱟᱜ ᱠᱚᱣᱟ, ᱠᱮᱢᱮᱨᱟ ᱵᱟᱹᱧ ᱪᱮᱛᱟᱱ ᱫᱟᱲᱮᱭᱟᱜ ᱠᱟᱱᱟ᱾ ᱫᱩᱲᱩᱵ ᱯᱷᱳᱴᱳᱜ ᱠᱟᱱᱟ ᱱᱩᱠᱩ᱾ ᱳᱦ, ᱩᱱᱤ ᱜᱤᱫᱽᱨᱟᱹ ᱯᱷᱳᱴᱳᱜ ᱠᱟᱱᱟ ᱥᱟᱢᱱᱮ ᱨᱮ, ᱮᱱᱠᱷᱟᱱ ᱵᱟᱹᱧ ᱛᱟᱵ ᱫᱟᱲᱮᱭᱟᱜ ᱠᱟᱱᱟ᱾ ᱛᱚ ᱪᱚᱞᱚ, ᱣᱮᱴ ᱦᱩᱭᱩᱜ ᱠᱟᱱᱟ᱾ ᱟᱨ ᱱᱩᱠᱩ ᱱᱚᱰᱮ ᱟᱨ ᱠᱚ ᱞᱟᱭᱤᱱ ᱠᱟᱱᱟ, ᱱᱚᱰᱮ ᱟᱨ ᱠᱚ ᱯᱷᱳᱴᱳᱜ ᱠᱟᱱᱟ᱾ ᱮᱭ ᱭᱟᱨ, ᱱᱩᱠᱤᱱ ᱫᱚ ᱵᱟᱨᱭᱟ ᱜᱤᱫᱽᱨᱟᱹ ᱠᱤᱱ ᱢᱟᱡᱟᱭᱮᱫᱟ ᱱᱚᱣᱟ ᱚᱲᱟᱜ ᱨᱮ᱾ ᱱᱚᱰᱮ ᱫᱚ ᱮᱠᱮᱱ ᱯᱷᱳᱴᱳ, ᱵᱚᱞᱮ ᱦᱤᱥᱴᱨᱤ ᱪᱮᱫ ᱞᱮᱠᱟ ᱛᱟᱦᱮᱸ ᱠᱟᱱᱟ, ᱚᱠᱚᱭ ᱪᱮᱫ ᱞᱮᱠᱟ ᱛᱟᱦᱮᱸ ᱠᱟᱱᱟ, ᱪᱮᱫ ᱪᱤᱠᱟᱹᱭᱮᱫ ᱠᱟᱱ ᱛᱟᱦᱮᱱᱟ, ᱚᱠᱟ ᱠᱚ ᱮᱨᱤᱭᱟ ᱨᱮ ᱨᱟᱡᱽ ᱮᱫ ᱠᱟᱱ ᱛᱟᱦᱮᱸ ᱠᱟᱱᱟ, ᱚᱱᱟ ᱯᱷᱳᱴᱳ, ᱧᱩᱛᱩᱢ, ᱠᱟᱹᱦᱱᱤ ᱠᱚ ᱚᱞ ᱠᱟᱫᱟ᱾ ᱚᱠᱚᱭ ᱠᱚ ᱦᱚᱲ ᱠᱟᱱᱟ ᱠᱚ, ᱪᱮᱫ ᱞᱮᱠᱟ᱾ ᱤᱧ ᱴᱷᱮᱱ ᱥᱚᱢᱚᱭ ᱵᱟᱝ ᱛᱟᱦᱮᱸ ᱞᱮᱱᱟ, ᱥᱮ ᱤᱧ ᱢᱚᱛᱚ ᱤᱭᱟᱹᱛᱮ ᱢᱟᱡᱟ ᱵᱟᱹᱧ ᱟᱹᱭᱠᱟᱹᱣᱮᱫ ᱛᱟᱦᱮᱱᱟ, ᱵᱟᱹᱧ ᱯᱟᱲᱦᱟᱣ ᱵᱟᱲᱟ ᱞᱮᱫᱟ ᱰᱷᱮᱨ᱾ ᱟᱨ ᱢᱟᱞᱟᱭᱟᱞᱤ ᱛᱮᱠᱚ ᱚᱞ ᱠᱟᱫᱟ, ᱦᱤᱱᱫᱤ ᱛᱮᱠᱚ ᱚᱞ ᱠᱟᱫᱟ, ᱦᱤᱱᱫᱤ ᱛᱮ ᱮᱠᱮᱱ ᱧᱩᱛᱩᱢ ᱠᱚ ᱚᱞ ᱠᱟᱫᱟ, ᱵᱟᱝ, ᱦᱤᱱᱫᱤ ᱫᱚ ᱤᱝᱞᱤᱥ ᱛᱮᱠᱚ ᱚᱞ ᱠᱟᱫᱟ, ᱤᱝᱞᱤᱥ ᱛᱮ ᱮᱠᱮᱱ ᱧᱩᱛᱩᱢ ᱠᱚ ᱚᱞ ᱠᱟᱫ ᱛᱟᱠᱚᱣᱟ, ᱵᱟᱹᱠᱤ ᱫᱚ᱾ ᱟᱨ ᱤᱱᱟᱹᱜ ᱰᱷᱚᱝ ᱦᱚᱸ ᱵᱟᱹᱱᱩᱜ ᱛᱤᱧᱟᱹ ᱤᱝᱞᱤᱥ ᱯᱟᱲᱦᱟᱜ ᱨᱮᱭᱟᱜ᱾ ᱚᱠᱟ ᱞᱮᱠᱟ ᱩᱞᱴᱟᱹ ᱛᱤᱧ ᱥᱟᱵ ᱠᱟᱫᱟᱭᱟ᱾ ᱳ, ᱱᱚᱰᱮ ᱱᱩᱭ ᱱᱩᱭ ᱜᱮ ᱛᱟᱦᱮᱸ ᱞᱮᱱᱟ ᱥᱤᱯᱟᱹᱦᱤ ᱠᱚᱫᱚ᱾ ᱪᱤᱞᱤ ᱠᱟᱱ ᱛᱟᱠᱚᱣᱟ ᱧᱩᱛᱩᱢ ᱵᱟᱹᱧ ᱵᱟᱲᱟᱭᱟ, ᱢᱮᱱᱠᱷᱟᱱ ᱵᱟᱹᱧ ᱯᱟᱲᱦᱟᱣ ᱵᱟᱲᱟ ᱞᱮᱫᱟ᱾ ᱟᱯᱮ ᱡᱟᱦᱟᱸ ᱥᱮᱫ ᱯᱮ ᱦᱤᱡᱩᱜ ᱠᱷᱟᱡ ᱫᱚᱞ ᱛᱮ ᱦᱤᱡᱩᱜ ᱯᱮ ᱢᱚᱡᱽ ᱛᱮ, ᱟᱨ ᱧᱮᱞ ᱤᱫᱤᱭ ᱛᱟᱵᱚᱱ ᱯᱮ ᱪᱮᱫ ᱞᱮᱠᱟ ᱠᱚ ᱚᱞ ᱠᱟᱫᱟ, ᱪᱮᱫ ᱞᱮᱠᱟ ᱵᱟᱝ᱾ ᱤᱧ ᱴᱷᱮᱡ ᱥᱚᱢᱚᱭ ᱵᱟᱝ ᱛᱟᱦᱮᱸ ᱞᱮᱱᱟ, ᱟᱨ ᱯᱷᱩᱨᱛᱤ ᱯᱷᱩᱨᱛᱤᱧ ᱧᱮᱞ ᱠᱮᱫᱟ ᱟᱨ ᱤᱧ ᱨᱩᱣᱟᱹᱲ ᱩᱰᱩᱠᱚᱜ ᱠᱟᱱᱟ᱾ ᱡᱟᱹᱥᱛᱤ ᱵᱟᱝ, 35 ᱴᱟᱠᱟ ᱞᱟᱜᱟᱜ ᱠᱟᱱᱟ᱾ ᱟᱨ ᱱᱩᱠᱩ ᱱᱚᱰᱮ ᱟᱨᱦᱚᱸ ᱚᱠᱟ ᱛᱤᱱᱟᱹᱜ ᱠᱷᱚᱱ ᱛᱤᱱᱟᱹᱜ ᱚᱠᱚᱭᱴᱟᱜ ᱨᱟᱡᱽ ᱞᱮᱫᱟ, ᱚᱠᱟ ᱠᱷᱚᱱ ᱚᱠᱟ ᱛᱤᱱᱟᱹᱜ ᱥᱟᱞ ᱦᱟᱹᱵᱤᱡ ᱚᱠᱚᱭᱴᱟᱜ ᱨᱟᱡᱽ ᱞᱮᱫᱟ, ᱚᱱᱟ ᱠᱚ ᱚᱞ ᱠᱟᱫᱟ, ᱰᱤᱴᱮᱞ ᱢᱮᱱᱟᱜᱼᱟ᱾ ᱱᱩᱭ ᱱᱩᱭ ᱛᱟᱦᱮᱸ ᱞᱮᱱᱟ᱾ ᱡᱚᱢ ᱵᱤ ᱠᱟᱛᱮ ᱠᱷᱟᱹᱞᱤ ᱰᱷᱟᱠᱟᱨᱚᱜ ᱠᱟᱱᱟ ᱵᱚᱭᱮᱥ ᱳᱵᱷᱟᱨ ᱦᱚᱸ᱾ ᱚᱱᱠᱟ ᱢᱩᱨᱛᱤ ᱠᱚ ᱢᱮᱱᱟᱜ ᱛᱟᱠᱚᱣᱟ᱾ ᱟᱞᱚᱯᱮ ᱟᱹᱲᱤᱥᱚᱜᱼᱟ, ᱰᱷᱟᱠᱟᱨ ᱠᱚ ᱦᱩᱭᱩᱜ ᱠᱟᱱᱟ ᱢᱩᱥᱠᱤᱞ ᱧᱚᱜ, ᱚᱱᱠᱟ ᱦᱮᱵᱤᱴ ᱵᱟᱹᱱᱩᱜᱼᱟ ᱵᱷᱚᱭᱮᱥ ᱳᱵᱷᱟᱨ ᱨᱮᱭᱟᱜ᱾ ᱱᱚᱜᱼᱚᱭ ᱯᱚᱨᱮ ᱵᱟᱫ ᱵᱟᱫ ᱛᱮᱧ ᱵᱮᱱᱟᱣ ᱮᱫᱟ ᱵᱷᱤᱰᱤᱭᱳ ᱦᱚᱸ᱾ ᱚᱱᱠᱟ ᱵᱟᱦᱨᱮ ᱱᱟᱡᱟᱨᱟ, ᱵᱟᱦᱨᱮ ᱪᱚᱴ ᱠᱷᱚᱱᱟᱜ ᱧᱮᱞᱚᱜ ᱠᱟᱱᱟ᱾ ᱟᱨ ᱦᱟᱹᱨᱭᱟᱹᱲ ᱜᱮᱭᱟ ᱠᱮᱨᱞᱟ ᱫᱚ, ᱡᱟᱹᱥᱛᱤ ᱛᱮ ᱡᱟᱫᱟᱛᱟᱨ ᱦᱟᱹᱨᱭᱟᱹᱲ ᱜᱮ ᱛᱟᱦᱮᱱᱟ᱾ ᱡᱩᱫᱤ ᱵᱟᱯᱮ ᱦᱮᱡ ᱵᱟᱲᱟ ᱟᱠᱟᱱ ᱠᱷᱟᱡ, ᱡᱟᱦᱟᱸᱭ ᱯᱮ ᱦᱮᱡ ᱟᱠᱟᱱ ᱠᱷᱟᱡ ᱢᱟ ᱴᱷᱤᱠ ᱜᱮ᱾ ᱟᱨ ᱱᱚᱜᱼᱚᱭ ᱯᱮ ᱧᱮᱞᱮᱫ ᱠᱟᱱᱟ ᱠᱟᱴ ᱨᱮᱭᱟᱜ ᱥᱤᱲᱤ, ᱛᱤᱱᱟᱹᱜ ᱢᱚᱡᱽ ᱠᱚ ᱵᱮᱱᱟᱣ ᱮᱫᱟ, ᱛᱤᱱᱟᱹᱜ ᱟᱹᱰᱤ ᱢᱚᱡᱽ ᱟᱹᱭᱠᱟᱹᱜ ᱠᱟᱱᱟ᱾ ᱟᱨ ᱱᱚᱣᱟ ᱫᱚ ᱪᱮᱫ ᱠᱚ ᱠᱟᱱ ᱛᱟᱠᱚᱣᱟ, ᱢᱮᱰᱮᱞ ᱯᱷᱮᱰᱮᱞ᱾ ᱟᱨ ᱱᱩᱭ ᱚᱸᱰᱮ ᱩᱱᱤᱭᱟᱜ ᱢᱩᱨᱛᱤ ᱞᱮᱠᱟ ᱩᱱ ᱡᱚᱠᱷᱚᱡ ᱨᱮᱠᱚ ᱵᱮᱱᱟᱣ ᱠᱟᱫᱟ᱾ ᱟᱨ ᱱᱚᱣᱟ ᱠᱚᱫᱚ ᱪᱮᱫ ᱠᱚ ᱠᱟᱱ ᱛᱟᱠᱚᱣᱟ, ᱵᱟᱹᱧ ᱧᱮᱞ ᱴᱷᱤᱠ ᱫᱟᱲᱮᱭᱟᱜ ᱠᱟᱱᱟ᱾ ᱦᱩᱰᱤᱧ ᱢᱮᱥᱮ ᱱᱚᱣᱟ ᱫᱚ ᱡᱟᱦᱟᱡᱽ ᱞᱮᱠᱟ ᱧᱮᱞᱚᱜ ᱠᱟᱱᱟ, ᱡᱟᱦᱟᱡᱽ ᱠᱟᱱᱟ᱾ ᱟᱨ ᱪᱮᱫ ᱠᱟᱱᱟ ᱱᱚᱣᱟ ᱠᱚᱫᱚ, ᱦᱩᱠᱟᱹ ᱢᱩᱠᱟᱹ ᱠᱚ, ᱵᱟᱹᱧ ᱧᱮᱞ ᱴᱷᱤᱠ ᱫᱟᱲᱮᱭᱟᱜ ᱠᱟᱱᱟ᱾ ᱢᱮᱱᱠᱷᱟᱱ ᱚᱱᱟᱛᱮ ᱢᱚᱡᱽ ᱛᱮ ᱵᱷᱤᱰᱤᱭᱳ ᱨᱮᱧ ᱠᱩᱨᱩᱢᱩᱴᱩ ᱠᱮᱫᱟ᱾ ᱱᱚᱸᱰᱮ ᱫᱚ ᱵᱷᱤᱰᱤᱭᱳ ᱠᱚ ᱚᱪᱚᱜ ᱠᱟᱱ ᱜᱮᱭᱟ ᱠᱚ, ᱟᱨ ᱥᱮ ᱵᱟᱠᱚ ᱧᱮᱞ ᱧᱟᱢ ᱠᱟᱫᱤᱧᱟ, ᱦᱚᱲ ᱠᱚ ᱵᱷᱤᱰᱤᱭᱳᱭᱮᱫ ᱠᱟᱱ ᱛᱤᱧ, ᱵᱷᱤᱰᱤᱭᱳᱭᱮᱫ ᱠᱟᱱ ᱜᱮᱭᱟ᱾ ᱱᱚᱣᱟ ᱫᱚ ᱱᱚᱣᱟ ᱚᱱᱠᱟ ᱫᱷᱟᱨᱟ ᱧᱮᱞᱚᱜ ᱠᱟᱱᱟ᱾ ᱟᱨ ᱱᱚᱣᱟ ᱪᱮᱫ ᱠᱟᱱ ᱛᱟᱠᱚᱣᱟ, ᱜᱷᱟᱹᱲᱤ ᱠᱟᱱᱟ ᱥᱮ ᱪᱮᱫ ᱠᱟᱱᱟ, ᱵᱩᱡᱷᱟᱹᱣ ᱵᱟᱹᱧ ᱧᱟᱢ ᱮᱫᱟ᱾ ᱟᱨ ᱱᱚᱣᱟ ᱫᱚ ᱚᱠᱚᱭᱟᱜ ᱠᱩᱨᱥᱤ ᱠᱟᱱᱟ? ᱱᱚᱣᱟ ᱥᱚᱱᱟ ᱨᱮᱭᱟᱜ ᱞᱮᱠᱟ ᱟᱫᱷᱟ ᱧᱮᱞᱚᱜ ᱠᱟᱱᱟ, ᱟᱫᱷᱟ ᱫᱚ ᱠᱟᱴ ᱨᱮᱭᱟᱜ ᱞᱮᱠᱟ᱾ ᱡᱟᱭᱦᱳᱠ, ᱡᱟᱦᱟᱸᱴᱟᱜ ᱠᱟᱱ ᱜᱮ, ᱢᱮᱱᱠᱷᱟᱱ ᱠᱩᱨᱥᱤ ᱠᱟᱱᱟ᱾ ᱟᱯᱮ ᱦᱤᱡᱩᱜ ᱛᱟᱵᱚᱱ ᱯᱮ, ᱧᱮᱞ ᱤᱫᱤ ᱯᱮ᱾ ᱠᱟᱨᱤᱝᱜᱟᱪᱟᱨᱟ, ᱛᱨᱤᱯᱩᱱᱛᱷᱟᱨᱟ ᱠᱟᱨᱤᱝᱜᱟᱪᱟᱨᱟ ᱠᱚᱪᱤ ᱨᱮ ᱯᱟᱲᱟᱜ ᱠᱟᱱᱟ᱾ ᱟᱨ ᱱᱚᱜᱼᱚ ᱱᱚᱝᱠᱟ ᱰᱟᱦᱟᱨ ᱠᱷᱚᱱᱟᱜ ᱵᱟᱦᱨᱮ ᱫᱚ ᱵᱟᱝ ᱠᱟᱱᱟ ᱱᱚᱣᱟ ᱫᱚ, ᱮᱴᱟᱜ ᱦᱟᱱᱟᱴᱟᱜ ᱵᱤᱞᱰᱤᱝ, ᱵᱟᱜᱟᱞ ᱵᱟᱞᱟ ᱵᱤᱞᱰᱤᱝ ᱨᱮ ᱟᱨᱦᱚᱸ ᱢᱮᱱᱟᱜᱼᱟ᱾ ᱯᱚᱨᱮ ᱵᱤᱞᱰᱤᱝ ᱛᱮ ᱪᱟᱞᱟᱜ ᱦᱩᱭᱩᱜ ᱠᱟᱱᱟ᱾ ᱥᱮ ᱱᱚᱸᱰᱮ ᱫᱚ ᱟᱠᱚᱣᱟᱜ ᱨᱟᱛ ᱠᱚ ᱢᱮᱱᱟᱜᱼᱟ, ᱪᱮᱫ ᱠᱚ ᱢᱮᱛᱟᱜᱼᱟ, ᱜᱟᱹᱰᱤ, ᱢᱚᱦᱟᱨᱟᱡᱟᱣᱟᱜ ᱥᱟᱫᱚᱢ ᱜᱟᱹᱰᱤ ᱠᱚ ᱛᱟᱦᱮᱸ ᱞᱮᱱᱟ᱾ ᱥᱟᱫᱚᱢ ᱜᱟᱹᱰᱤ ᱠᱚ ᱱᱚᱝᱠᱟ ᱢᱮᱱᱟᱜᱼᱟ, ᱪᱟᱠᱟ ᱠᱚ ᱱᱚᱝᱠᱟ ᱛᱟᱦᱮᱸ ᱞᱮᱱᱟ, ᱱᱚᱝᱠᱟ ᱧᱮᱞᱚᱜᱼᱟ᱾ ᱚᱸᱰᱮ ᱠᱚ ᱫᱩᱲᱩᱵᱼᱟ ᱵᱷᱤᱛᱤᱨ ᱨᱮ, ᱩᱱᱠᱩ ᱥᱟᱵ ᱦᱚᱪᱚᱜ ᱠᱟᱱᱟ, ᱡᱚᱴᱮᱫ ᱠᱚ ᱡᱚᱴᱮᱫ ᱦᱚᱪᱚ, ᱩᱭᱩᱝ ᱦᱚᱸᱠᱚ ᱩᱭᱩᱝ ᱦᱚᱪᱚᱜ ᱠᱟᱱᱟ, ᱠᱷᱟᱹᱞᱤ ᱯᱷᱟᱨᱟᱠ ᱠᱷᱚᱱ ᱧᱮᱞ ᱢᱮ᱾ ᱩᱱᱤ ᱡᱚᱴᱮᱫ ᱫᱟ, ᱚᱸᱰᱮ ᱠᱚ ᱚᱞ ᱫᱟ don't touch ᱢᱤ, ᱚᱸᱰᱮ ᱜᱟᱨᱰ ᱢᱮᱱᱟᱭᱟ᱾ ᱟᱨ ᱱᱩᱠᱤᱱ ᱫᱚ ᱥᱟᱣᱫᱤ ᱠᱷᱚᱡ ᱠᱤᱱ ᱦᱮᱡ ᱠᱟᱱᱟ᱾ ᱟᱨ ᱩᱱᱠᱤᱱ ᱦᱚᱸ ᱤᱧ ᱥᱟᱶ ᱛᱮᱠᱤᱱ ᱴᱩᱨ ᱫᱟ, ᱥᱟᱶ ᱛᱮᱠᱤᱱ ᱧᱮᱞ ᱫᱟ᱾ ᱟᱨ ᱱᱚᱣᱟ ᱫᱚ ᱚᱠᱚᱭᱟᱜ ᱜᱟᱫᱫᱟ ᱛᱟᱦᱮᱸ ᱠᱟᱱᱟ, ᱵᱩᱡᱷᱟᱹᱣ ᱵᱟᱹᱧ ᱧᱟᱢ ᱞᱮᱫᱟ᱾ ᱚᱸᱰᱮ ᱠᱚ ᱥᱟᱵ ᱠᱤᱫᱤᱧᱟ, ᱠᱮᱢᱮᱨᱟ ᱵᱷᱤᱰᱤᱭᱳᱭᱮᱫ ᱠᱟᱱ ᱛᱟᱦᱮᱱᱟᱹᱧ, ᱢᱮᱛᱟᱹᱧ ᱠᱟᱱᱟ ᱟᱞᱚᱢ ᱵᱷᱤᱰᱤᱭᱳᱭᱟ᱾ ᱫᱚᱥᱟᱨᱤᱧ ᱫᱟᱹᱲ ᱠᱮᱫᱟ ᱚᱸᱰᱮ ᱠᱷᱚᱡ᱾ ᱚᱸᱰᱮ ᱪᱮᱫ ᱠᱚᱪᱚ ᱠᱟᱸᱪ ᱵᱷᱤᱛᱤᱨ ᱠᱚ ᱵᱷᱚᱨᱟᱣ ᱠᱟᱫᱟ᱾ ᱱᱚᱣᱟ ᱫᱚ ᱯᱟᱥᱮᱡ ᱱᱚᱝᱠᱟ ᱢᱮᱱᱟᱜᱼᱟ, ᱵᱟᱦᱨᱮ ᱠᱷᱚᱱᱟᱜ ᱧᱮᱞᱚᱜᱼᱟ᱾ ᱟᱨ ᱤᱱᱟᱹᱜ ᱢᱟᱨᱟᱝ ᱮᱨᱤᱭᱟ ᱫᱚ ᱪᱤᱠᱟᱹᱢ ᱧᱮᱞ ᱧᱟᱢᱟ? ᱟᱫᱚ ᱱᱚᱸᱰᱮ ᱠᱷᱚᱱ ᱜᱮ ᱱᱤᱥᱟᱱᱟ ᱠᱚ ᱵᱮᱱᱟᱣ ᱠᱟᱫᱟ, ᱚᱱᱟ ᱧᱮᱞ ᱫᱟ᱾ ᱚᱸᱰᱮ ᱠᱷᱚᱱᱟᱜ ᱟᱨᱦᱚᱸ ᱮᱴᱟᱜ ᱵᱤᱞᱰᱤᱝ ᱛᱮ ᱟᱨᱦᱚᱸ ᱠᱚ ᱪᱟᱞᱟᱜ ᱦᱩᱭᱩᱜ ᱠᱟᱱᱟ᱾ ᱱᱚᱝᱠᱟ ᱵᱟᱦᱨᱮ ᱨᱮᱱᱟᱜ ᱱᱟᱡᱟᱨᱟ ᱧᱮᱞ ᱠᱟᱛᱮ ᱱᱚᱣᱟ ᱞᱮᱠᱟ ᱫᱚ ᱱᱚᱜᱼᱚ ᱱᱚᱝᱠᱟ᱾ ᱱᱚᱣᱟ ᱠᱚᱫᱚ ᱠᱩᱲᱤ ᱠᱚᱲᱟ ᱮᱨᱤᱭᱟ ᱵᱟᱠᱷᱨᱟ ᱟᱹᱰᱤ ᱢᱚᱡᱽ ᱜᱮᱭᱟ, ᱠᱩᱲᱤ ᱠᱚᱲᱟ ᱫᱟᱬᱟᱱ ᱵᱟᱠᱷᱨᱟ, ᱜᱟᱨᱞᱯᱷᱨᱮᱱᱰ ᱵᱚᱭᱯᱷᱨᱮᱱᱰ ᱵᱟᱠᱷᱨᱟ᱾ ᱪᱮᱫ ᱠᱚ ᱚᱱᱟ ᱦᱟᱹᱛᱤ ᱦᱚᱨᱚᱜ ᱟᱜ ᱠᱚ ᱢᱮᱱᱟᱜ ᱛᱟᱠᱚᱣᱟ᱾ ᱱᱚᱜᱼᱚᱭ ᱜᱩᱪᱩ ᱱᱚᱛᱮ ᱢᱟ ᱢᱤᱫ ᱛᱟᱞᱟ ᱱᱚᱛᱮ ᱜᱮ ᱦᱤᱡᱩᱜ ᱠᱟᱱ ᱜᱮᱭᱟ᱾ ᱱᱚᱝᱠᱟ ᱵᱟᱦᱨᱮ ᱨᱮᱭᱟᱜ ᱱᱟᱡᱟᱨᱟ ᱠᱟᱱᱟ᱾ ᱟᱨ ᱱᱤᱛᱚᱜ ᱫᱚ ᱱᱚᱜᱼᱚᱭ ᱩᱰᱩᱠ ᱮᱱᱟ᱾ ᱟᱨ ᱩᱰᱩᱠ ᱠᱟᱛᱮ ᱪᱟᱞᱟᱜ ᱦᱩᱭᱩᱜ ᱠᱟᱱᱟ, ᱡᱟᱦᱟᱸ ᱨᱮ ᱪᱟᱯᱚᱞᱤᱧ ᱵᱟᱹᱜᱤ ᱦᱚᱴᱚ ᱠᱟᱫᱟ ᱥᱮᱧ ᱫᱚᱦᱚ ᱦᱚᱴᱚ ᱠᱟᱫᱟ, ᱚᱸᱰᱮᱧ ᱪᱟᱞᱟᱜᱼᱟ᱾ ᱚᱸᱰᱮ ᱠᱷᱚᱱ ᱪᱟᱯᱚᱞ ᱦᱚᱨᱚᱜ ᱠᱟᱛᱮ ᱟᱨᱦᱚᱸ ᱵᱟᱦᱨᱮ ᱥᱮᱫ ᱪᱮᱫ ᱠᱚ ᱢᱮᱱᱟᱜᱼᱟ, ᱵᱩᱨᱩ ᱜᱟᱡᱟᱲ ᱦᱟᱹᱨᱤᱱ ᱠᱚᱠᱚ ᱞᱟᱹᱭᱮᱫ ᱠᱚᱣᱟ, ᱢᱮᱱᱠᱷᱟᱱ ᱪᱟᱞᱟᱜ ᱦᱚᱪᱚ ᱵᱟᱠᱚ ᱪᱟᱞᱟᱜ ᱦᱚᱪᱚ, ᱚᱱᱟ ᱵᱟᱹᱧ ᱵᱟᱲᱟᱭᱟ᱾ ᱟᱨ ᱱᱚᱣᱟ ᱡᱟᱦᱟᱸ ᱢᱤᱭᱩᱡᱤᱭᱟᱢ ᱠᱟᱱᱟ, ᱱᱚᱸᱰᱮ ᱫᱚ ᱥᱩᱴᱤᱝ ᱦᱚᱸ ᱦᱩᱭ ᱞᱮᱱᱟ ᱨᱚᱡᱽᱱᱤᱠᱟᱱᱛᱟᱜ᱾ ᱱᱚᱣᱟ ᱡᱟᱦᱟᱸᱴᱟᱜ ᱢᱩᱵᱷᱤ ᱨᱮᱯᱮ ᱧᱮᱞ ᱠᱟᱜ ᱠᱷᱟᱱ, ᱤᱧ ᱫᱚ ᱟᱹᱣᱨᱤᱧ ᱧᱮᱞ ᱛᱤᱭᱳᱜᱟ ᱥᱮ ᱵᱟᱹᱧ ᱴᱷᱤᱠᱟᱹᱱ ᱠᱟᱜ ᱛᱟᱦᱮᱱᱟ, ᱛᱮᱦᱮᱧ ᱵᱟᱰᱟᱭᱚᱜ ᱠᱟᱱᱟ ᱵᱚᱞᱮ ᱱᱚᱸᱰᱮ ᱥᱩᱴᱤᱝ ᱦᱩᱭ ᱞᱮᱱᱟ᱾ ᱟᱫᱚ ᱚᱱᱟᱛᱤᱧ ᱞᱟᱹᱭ ᱟᱵᱚᱱ ᱠᱟᱱᱟ, ᱡᱩᱫᱤ ᱯᱮ ᱧᱮᱞ ᱴᱷᱤᱠ ᱠᱟᱜ ᱠᱷᱟᱡ, ᱚᱸᱰᱮ ᱫᱚ ᱪᱟᱯᱚᱞ ᱠᱚ ᱫᱚᱦᱚ ᱠᱟᱫᱟ, ᱥᱮ ᱪᱟᱯᱚᱞ ᱞᱮ ᱫᱚᱦᱚ ᱠᱟᱫᱟ᱾ ᱤᱧᱟᱹᱜ ᱪᱟᱯᱚᱞ ᱫᱚ ᱥᱟᱱᱟᱢ ᱠᱷᱚᱱ ᱞᱟᱛᱟᱨ ᱩᱛᱟᱹᱨ ᱨᱮ ᱢᱮᱱᱟᱜᱼᱟ᱾ ᱩᱱᱤ ᱦᱩᱨᱟᱹᱲ ᱫᱟ, ᱦᱩᱨᱟᱹᱲ ᱠᱟᱛᱮ ᱤᱧ ᱩᱰᱩᱠᱚᱜᱼᱟ᱾ ᱦᱩᱨᱟᱹᱲ ᱠᱟᱛᱮ ᱱᱚᱝᱠᱟ ᱱᱚᱜᱼᱚᱭ ᱰᱟᱦᱟᱨ, ᱱᱚᱜᱼᱚ ᱱᱚᱣᱟ ᱰᱟᱦᱟᱨ ᱛᱮᱧ ᱵᱚᱞᱚ ᱞᱮᱱᱟ, ᱱᱚᱣᱟ ᱰᱟᱦᱟᱨ ᱛᱮᱧ ᱩᱰᱩᱠ ᱪᱟᱞᱟᱜ᱾ ᱵᱟᱦᱨᱮ ᱠᱷᱚᱱ ᱱᱚᱜᱼᱚ ᱱᱚᱝᱠᱟ ᱱᱟᱡᱟᱨᱟ᱾ ᱢᱳᱵᱟᱭᱤᱞ ᱠᱮᱢᱮᱨᱟ ᱫᱚ ᱩᱱᱟᱹᱜ ᱵᱮᱥ ᱵᱟᱝ ᱦᱩᱭᱩᱜᱼᱟ, ᱮᱱᱛᱮᱫ ᱣᱟᱭᱤᱴ, ᱢᱚᱛᱞᱚᱵ, ᱯᱤᱪᱷᱮ ᱨᱮ ᱵᱮᱠᱜᱨᱟᱣᱩᱱᱰ ᱩᱱᱟᱹᱜ ᱢᱚᱡᱽ ᱵᱟᱝ ᱧᱮᱞᱚᱜᱼᱟ, ᱥᱮ ᱥᱟᱭᱤᱰ ᱥᱮᱱ ᱩᱱᱟᱹᱜ ᱢᱚᱡᱽ ᱵᱟᱝ ᱧᱮᱞᱚᱜᱼᱟ᱾ ᱚᱱᱟᱛᱤᱧ ᱢᱮᱱᱟ, ᱟᱯᱮ ᱡᱩᱫᱤ ᱡᱟᱦᱟᱸ ᱛᱤᱱᱟᱹᱜ ᱯᱮ ᱧᱮᱞ ᱫᱟᱲᱮᱭᱟᱜ ᱠᱟᱱᱟ, ᱡᱟᱦᱟᱸ ᱛᱤᱱᱟᱹᱜ ᱧᱮᱞ ᱦᱚᱪᱚ ᱫᱟᱲᱮᱭᱟᱵᱚᱱ ᱠᱟᱱᱟ, ᱱᱤᱛᱚᱜ ᱵᱩᱡᱷᱟᱹᱣ ᱯᱮ ᱛᱤᱱᱟᱹᱜ ᱢᱚᱡᱟ ᱢᱮᱱᱛᱮ᱾ ᱟᱨ ᱟᱯᱮ ᱛᱤᱱᱟᱹᱜ ᱢᱚᱡᱽ ᱧᱮᱞᱚᱜ ᱠᱟᱱᱟ, ᱡᱩᱫᱤ ᱟᱯᱮ ᱯᱮ ᱦᱮᱡ ᱞᱮᱱᱠᱷᱟᱱ ᱟᱨ ᱯᱮ ᱧᱮᱞ ᱞᱮᱠᱷᱟᱱ ᱟᱯᱮ ᱢᱮᱫ ᱛᱮ, ᱛᱚ ᱟᱹᱰᱤ ᱴᱷᱤᱠ ᱦᱩᱭᱩᱜᱼᱟ, ᱟᱹᱰᱤ ᱨᱟᱹᱥᱠᱟᱹ ᱯᱮ ᱟᱹᱭᱠᱟᱹᱣᱟ᱾ ᱮᱱᱛᱮ ᱱᱚᱜᱼᱚ ᱱᱚᱝᱠᱟ ᱟᱫᱚ ᱮᱱᱴᱨᱤ ᱰᱟᱦᱟᱨ ᱠᱟᱱᱟ ᱥᱮ ᱵᱚᱞᱚᱜ ᱵᱟᱠᱷᱨᱟ ᱱᱚᱝᱠᱟ ᱢᱮᱱᱟᱜᱼᱟ᱾ ᱟᱨ ᱚᱱᱟ ᱜᱟᱡᱟᱲ ᱧᱚᱜ ᱥᱮᱫ ᱫᱚ ᱢᱮᱱᱟᱜ ᱠᱚᱣᱟ ᱜᱟᱨᱞᱯᱷᱨᱮᱱᱰ ᱵᱚᱭᱯᱷᱨᱮᱱᱰ ᱢᱮᱱᱟᱜ ᱠᱚᱣᱟ᱾ ᱦᱟᱹᱱᱠᱩ ᱩᱱᱠᱩ ᱠᱩᱲᱤ ᱠᱚ ᱛᱟᱦᱮᱸ ᱞᱮᱱ, ᱩᱱᱠᱩ ᱦᱟᱹᱱᱠᱩ ᱦᱟᱱᱛᱮ ᱠᱚ ᱫᱩᱲᱩᱵ ᱠᱟᱱᱟ, ᱠᱚᱭᱚᱝ ᱠᱟᱱᱟ ᱠᱚ᱾ ᱟᱹᱰᱤ ᱫᱟᱬᱟᱱ ᱜᱮᱭᱟ ᱥᱮ ᱩᱫᱽᱜᱟᱹᱨ ᱵᱟᱞᱵᱟᱞᱟᱣ ᱩᱛᱟᱹᱨᱚᱜ ᱠᱟᱱᱟ ᱨᱟᱠᱟᱵᱚᱜ ᱛᱮ᱾ ᱠᱮᱨᱞᱟ ᱨᱮᱢᱟ ᱮᱠᱮᱱ ᱠᱤᱥᱟᱹᱬ ᱠᱤᱥᱟᱹᱬ ᱦᱚᱲ, ᱩᱱᱟᱹᱜ ᱦᱤᱢᱢᱚᱛ ᱵᱟᱝ ᱦᱩᱭᱩᱜ ᱠᱟᱱᱟ ᱵᱚᱞᱮ ᱤᱧᱟᱹᱜ ᱫᱷᱩᱸᱫᱽᱞᱟ ᱢᱳᱵᱟᱭᱤᱞ ᱛᱮᱧ ᱠᱮᱢᱮᱨᱟᱭᱟ ᱢᱮᱱᱛᱮ᱾ ᱮᱱᱠᱷᱟᱱ ᱤᱧ ᱠᱩᱨᱩᱢᱩᱴᱩᱭᱮᱫᱟ ᱧᱮᱞ ᱦᱚᱪᱚ ᱯᱮ ᱨᱮᱭᱟᱜ᱾ ᱡᱩᱫᱤ ᱟᱯᱮ ᱯᱮ ᱥᱟᱯᱳᱨᱴ ᱤᱫᱤᱭᱟᱹᱧ ᱠᱷᱟᱡ, ᱞᱟᱡᱟᱣ ᱦᱚᱸ ᱥᱟᱱᱟᱢ ᱪᱟᱵᱟᱜᱼᱟ᱾ ᱟᱨ ᱢᱚᱡᱽ ᱠᱮᱢᱮᱨᱟ ᱦᱚᱸ ᱧᱮᱞ ᱫᱟᱲᱮᱭᱟᱜᱼᱟ, ᱦᱟᱛᱟᱣ ᱫᱟᱲᱮᱭᱟᱜᱼᱟ ᱡᱩᱫᱤ ᱥᱟᱯᱳᱨᱴ ᱛᱟᱦᱮᱱ ᱠᱷᱟᱡ᱾ ᱥᱟᱵᱥᱠᱨᱟᱭᱤᱵ ᱢᱟ ᱯᱩᱨᱟᱹᱣ ᱠᱟᱱᱟ, ᱢᱮᱱᱠᱷᱟᱱ ᱱᱤᱛᱚᱜ ᱫᱚ ᱪᱚᱴ ᱠᱷᱚᱱᱟᱜ ᱱᱚᱣᱟ ᱱᱟᱡᱟᱨᱟ ᱫᱚ ᱧᱮᱞᱚᱜ ᱠᱟᱱᱟ, ᱪᱚᱴ ᱠᱷᱚᱱᱟᱜ ᱪᱮᱫ ᱞᱮᱠᱟ ᱧᱮᱞᱚᱜ ᱠᱟᱱᱟ ᱞᱟᱛᱟᱨ ᱥᱮᱫ᱾ ᱟᱹᱰᱤ ᱢᱚᱡᱽ ᱡᱟᱭᱜᱟ ᱛᱟᱠᱚ᱾ ᱡᱩᱫᱤ ᱟᱯᱮ ᱢᱮᱱᱟᱜ ᱯᱮ ᱠᱷᱟᱡ, ᱫᱟᱭᱟ ᱠᱟᱛᱮ ᱦᱤᱡᱩᱜ ᱛᱟᱯᱮ, ᱧᱮᱞ ᱤᱫᱤ ᱯᱮ᱾ ᱡᱩᱫᱤ ᱟᱯᱮ ᱧᱮᱞ ᱨᱮᱭᱟᱜ ᱥᱚᱠ ᱢᱮᱱᱟᱜ ᱛᱟᱯᱮ ᱠᱷᱟᱱ, ᱱᱚᱣᱟ ᱡᱟᱭᱜᱟ ᱟᱹᱰᱤ ᱵᱮᱥ ᱜᱮᱭᱟ ᱧᱮᱞ ᱵᱟᱠᱷᱨᱟ ᱛᱮ᱾ ᱱᱚᱜᱼᱚ ᱱᱚᱝᱠᱟ ᱧᱮᱞᱚᱜᱼᱟ᱾ ᱛᱤᱱᱟᱹᱜ ᱨᱩᱣᱟᱹᱲ ᱦᱚᱸ ᱵᱟᱝ ᱢᱚᱱᱮ ᱠᱟᱱᱟ, ᱢᱮᱱᱠᱷᱟᱱ ᱤᱧ ᱢᱮᱱᱟ ᱞᱟᱹᱭ ᱨᱟᱡᱟ ᱯᱟᱲᱟ, ᱨᱟᱪᱟ ᱛᱚ ᱥᱩᱨ ᱠᱟᱹᱫᱤᱧᱟ, ᱚᱠᱟ ᱥᱮᱫ ᱨᱟᱪᱟ ᱛᱮᱭᱟᱜ᱾ ᱟᱨ ᱥᱤᱛᱩᱝ ᱛᱤᱧ ᱵᱟᱞᱟ ᱵᱟᱞᱟ ᱪᱟᱵᱟᱭᱮᱱᱟ, ᱟᱨ ᱤᱧ ᱮᱥᱠᱟᱨ ᱤᱭᱟᱹᱛᱮ ᱢᱚᱡᱟ ᱵᱟᱹᱧ ᱟᱹᱭᱠᱟᱹᱣ ᱮᱫᱟ᱾ 2 ᱜᱷᱚᱱᱴᱟ ᱜᱟᱱᱤᱧ ᱛᱟᱦᱮᱸᱭᱮᱱᱟ, ᱤᱧ ᱨᱩᱣᱟᱹᱲ ᱠᱟᱱᱟ᱾ ᱟᱨ 5 ᱵᱟᱡᱮ ᱦᱟᱹᱵᱤᱡ ᱚᱱᱟ ᱴᱤᱠᱤᱴ ᱛᱤᱧ ᱧᱮᱞ ᱫᱟᱲᱮ ᱠᱮᱭᱟ᱾ ᱢᱮᱱᱠᱷᱟᱱ ᱤᱱᱟᱹᱜ ᱜᱮ ᱧᱮᱞ ᱢᱚᱠᱚᱧ ᱫᱚ ᱪᱮᱫ ᱠᱟᱱᱟ, ᱵᱟᱹᱧ ᱧᱮᱞ ᱢᱚᱠᱚᱧ ᱠᱟᱱᱟ, ᱢᱮᱱᱠᱷᱟᱱ ᱜᱟᱛᱮ ᱵᱟᱝ ᱛᱮ ᱤᱧ ᱢᱚᱛᱚᱡ ᱢᱚᱡᱽ ᱵᱟᱹᱧ ᱟᱹᱭᱠᱟᱹᱣ ᱠᱟᱱᱟ, ᱦᱚᱲ ᱥᱚᱸᱜᱮ ᱥᱚᱸᱜᱮ ᱧᱮᱞᱮᱫ ᱠᱚᱣᱟ᱾ ᱚᱱᱟᱛᱮᱧ ᱨᱩᱣᱟᱹᱲᱚᱜ ᱠᱟᱹᱱᱟᱹᱧ ᱟᱨᱤᱧ ᱩᱰᱩᱠ ᱪᱟᱞᱟᱜ ᱠᱟᱱᱟ᱾ ᱟᱨ ᱛᱷᱚᱲᱟ ᱜᱟᱱ ᱚᱱᱛᱮᱧ ᱧᱮᱞ ᱮᱫᱟ, ᱠᱷᱩᱵ ᱦᱚᱲ ᱠᱚ ᱪᱟᱞᱟᱜ ᱠᱟᱱᱟ, ᱜᱤᱫᱽᱨᱟᱹ ᱠᱚᱦᱚᱸ ᱠᱚ ᱪᱟᱞᱟᱜ ᱠᱟᱱᱟ᱾ ᱪᱮᱫ ᱠᱟᱛᱷᱟ ᱠᱟᱱᱟ, ᱪᱮᱫ ᱞᱮᱠᱟᱱ ᱡᱤᱱᱤᱥ ᱢᱮᱱᱟᱜ ᱠᱚᱣᱟ? ᱤᱧ ᱫᱚ ᱥᱮ ᱦᱚᱨᱤᱱ ᱠᱚ ᱞᱟᱹᱭ ᱠᱟᱣᱫᱤᱧᱟ, ᱦᱚᱨᱤᱱ ᱯᱟᱥᱮᱡ ᱢᱮᱱᱟᱜ ᱠᱚᱣᱟ᱾ ᱟᱨᱮ ᱵᱟᱯ, ᱱᱚᱣᱟ ᱫᱟᱜ ᱛᱟᱞᱟ ᱨᱮᱫᱚ ᱚᱠᱚᱭ ᱚᱲᱟᱜ ᱠᱟᱫᱟᱭ? ᱥᱮ ᱫᱟᱜ ᱜᱟᱹᱰᱤ, ᱚᱲᱟᱜ ᱜᱮ ᱫᱟᱜ ᱛᱟᱞᱟ ᱨᱮ ᱢᱮᱱᱟᱜᱼᱟ, ᱥᱮ ᱫᱟᱜ ᱜᱮ ᱦᱮᱡ ᱠᱟᱱᱟ ᱚᱲᱟᱜ ᱴᱷᱮᱱ? ᱵᱩᱡᱷᱟᱹᱣ ᱵᱟᱝ ᱧᱟᱢᱚᱜ ᱠᱟᱱᱟ᱾ ᱟᱨ ᱱᱚᱣᱟ ᱠᱚ ᱧᱮᱞ ᱯᱟᱨᱠᱤᱝ, ᱱᱚᱣᱟ ᱫᱚᱠᱚ ᱦᱮᱡ ᱠᱟᱱᱟ ᱴᱩᱨᱤᱥᱴ ᱧᱮᱧᱮᱞ ᱴᱳᱴᱳ ᱵᱟᱥ ᱛᱮ, ᱟᱨ ᱦᱤᱡᱩᱜ ᱨᱮᱜᱮ ᱢᱮᱱᱟᱜ ᱠᱚᱣᱟ᱾ ᱮᱠᱷᱚᱱᱳ 12ᱴᱟ ᱜᱮ ᱦᱩᱭᱩᱜ ᱠᱟᱱᱟ᱾ ᱟᱪᱪᱷᱟ, ᱱᱚᱰᱮ ᱫᱚ ᱜᱤᱫᱽᱨᱟᱹ ᱡᱷᱩᱞᱟᱹ ᱠᱚ ᱢᱮᱱᱟᱜᱼᱟ, ᱜᱤᱫᱽᱨᱟᱹ ᱜᱟᱛᱮᱜᱼᱟ, ᱚᱱᱟᱛᱮ ᱜᱤᱫᱽᱨᱟᱹ ᱱᱤᱭᱟᱹ ᱱᱚᱛᱮ ᱠᱚ ᱦᱤᱡᱩᱜ ᱠᱟᱱᱟ, ᱜᱤᱫᱽᱨᱟᱹ ᱯᱟᱨᱠ ᱠᱟᱱᱟ᱾ ᱟᱪᱪᱷᱟ, ᱜᱟᱡᱟᱲ ᱧᱚᱜ ᱥᱮᱱ ᱞᱟᱹᱜᱤᱫ ᱪᱮᱫ ᱠᱚ ᱚᱞ ᱵᱟᱲᱟ ᱟᱠᱟᱫᱟ, ᱵᱟᱝᱠᱷᱟᱱ ᱫᱚ ᱚᱱᱛᱮ ᱦᱚᱨᱤᱱ ᱧᱮᱞ ᱪᱟᱞᱟᱜ ᱦᱩᱭᱩᱜᱼᱟ᱾ ᱟᱨᱤᱧ ᱧᱮᱞ ᱦᱚᱪᱚ ᱵᱚᱱᱟ ᱦᱚᱨᱤᱱ ᱪᱮᱫ ᱞᱮᱠᱟ ᱢᱮᱱᱟᱜ ᱠᱚᱣᱟ ᱥᱮ ᱵᱟᱹᱱᱩᱜ ᱠᱚᱣᱟ᱾ ᱜᱤᱫᱽᱨᱟᱹ ᱢᱚᱡᱟ ᱠᱚ ᱦᱟᱛᱟᱣ ᱫᱚ ᱯᱩᱨᱟᱹ, ᱡᱩᱫᱤ ᱯᱷᱮᱢᱮᱞᱤ ᱥᱟᱞᱟᱜ ᱢᱮᱱᱟᱜ ᱵᱚᱱ ᱠᱷᱟᱡ ᱧᱮᱞ ᱫᱟᱲᱮᱭᱟᱜ, ᱪᱟᱞᱟᱣ ᱫᱟᱲᱮᱭᱟᱜᱼᱟ ᱵᱚᱱ, ᱜᱤᱫᱽᱨᱟᱹ ᱵᱚᱱ ᱜᱟᱛᱮ ᱦᱚᱪᱚ ᱫᱟᱲᱮᱭᱟᱠᱚᱣᱟ᱾ ᱟᱨ ᱪᱮᱫ ᱮᱢ ᱠᱮᱢᱮᱨᱟᱭᱟ? ᱚᱱᱛᱮ ᱩᱠᱩ ᱩᱠᱩᱛᱮ ᱠᱩᱲᱤ ᱠᱚᱲᱟ ᱠᱚ ᱦᱮᱡ ᱠᱚᱜᱼᱟ ᱟᱨ ᱠᱚ ᱫᱩᱲᱩᱵ ᱠᱚᱜᱼᱟ, ᱩᱱᱠᱩ ᱥᱮᱢ ᱠᱮᱢᱮᱨᱟᱭᱟ, ᱱᱚᱛᱮ ᱠᱚ ᱵᱮᱫ ᱵᱟᱲᱟᱭ ᱛᱟᱠᱚᱣᱟ, ᱱᱤᱭᱟᱹ ᱦᱚᱲ ᱜᱮᱞᱮ ᱧᱟᱢ ᱠᱚᱣᱟ᱾ ᱩᱱᱠᱩ ᱢᱮᱱᱟ, "ᱛᱤᱱᱟᱹᱜ ᱢᱟᱨᱟᱝ ᱵᱞᱚᱜᱟᱨ ᱠᱟᱱᱟᱭ, ᱟᱞᱮ ᱯᱷᱳᱴᱳᱭᱮᱫ ᱞᱮᱭᱟ᱾" ᱟᱨ ᱤᱧ ᱢᱟ ᱵᱷᱚᱭᱮᱥ ᱳᱵᱷᱟᱨ ᱵᱟᱞᱟ ᱵᱞᱚᱜᱟᱨ᱾ ᱯᱷᱟᱭᱱᱟᱞᱤ ᱜᱟᱛᱮ ᱠᱚ ᱧᱮᱞ ᱵᱟᱲᱟ ᱠᱟᱛᱮ ᱡᱩᱫᱤ ᱨᱩᱣᱟᱹᱲᱚᱜ ᱠᱟᱱᱟ, ᱩᱰᱩᱠᱚᱜ ᱠᱟᱱᱟ ᱜᱮᱴ ᱠᱷᱚᱱ ᱵᱟᱦᱟᱨ᱾ ᱜᱟᱭᱤᱰ ᱦᱟᱨ ᱡᱟᱭᱜᱟ ᱨᱮ ᱢᱮᱱᱟᱜ ᱠᱚᱣᱟ, ᱴᱮᱱᱥᱚᱱ ᱵᱟᱝ ᱠᱟᱱᱟ ᱡᱩᱫᱤᱢ ᱟᱫ ᱞᱮᱱ ᱠᱷᱟᱡ ᱦᱚᱸ᱾ ᱟᱨ ᱚᱞ ᱢᱟ ᱢᱮᱱᱟᱜ ᱜᱮᱭᱟ, ᱚᱱᱠᱟ ᱛᱮ ᱪᱟᱞᱟᱜ ᱦᱩᱭᱩᱜᱼᱟ᱾ ᱟᱨ ᱡᱮᱭᱥᱮ ᱱᱩᱭ ᱥᱟᱢᱱᱮ ᱫᱩᱣᱟᱹᱨ ᱴᱷᱮᱱ ᱩᱱᱤ ᱜᱟᱭᱤᱰ, ᱩᱱᱤ ᱢᱤᱫᱴᱮᱡ ᱜᱚᱜᱚ ᱦᱚᱲᱮ ᱠᱩᱞᱤᱭᱮᱫᱮ ᱠᱟᱱᱟ ᱚᱠᱟ ᱥᱮᱫ ᱪᱟᱞᱟᱜᱼᱟ ᱢᱮᱱᱛᱮ, ᱩᱱᱤ ᱞᱟᱹᱭᱟᱭ ᱠᱟᱱᱟ᱾ ᱟᱭᱢᱟ ᱥᱴᱟᱯ ᱢᱮᱱᱟᱜ ᱠᱚᱣᱟ ᱱᱚᱣᱟ ᱡᱟᱭᱜᱟ ᱨᱮ ᱞᱟᱹᱭ ᱵᱟᱠᱷᱨᱟ ᱛᱮ᱾ ᱟᱞᱚᱯᱮ ᱪᱤᱱᱛᱟᱹ, ᱡᱩᱫᱤ ᱧᱮᱞ ᱨᱮᱭᱟᱜ ᱥᱚᱠ ᱢᱮᱱᱟᱜ ᱛᱟᱵᱚᱱᱟ, ᱫᱟᱭᱟ ᱠᱟᱛᱮ ᱦᱤᱡᱩᱜ ᱯᱮ, ᱧᱮᱞ ᱫᱟᱲᱮᱭᱟᱜᱼᱟ ᱵᱚᱱ᱾ ᱱᱩᱭ ᱫᱚ ᱱᱚᱰᱮ ᱜᱟᱭᱤᱰ ᱠᱟᱱᱟᱭ᱾ ᱟᱢ ᱚᱠᱟ ᱥᱮᱫ ᱪᱟᱞᱟᱜ ᱮᱢ ᱢᱮᱱᱟ, ᱩᱱᱤ ᱞᱟᱹᱭ ᱟᱢᱟ, ᱩᱱᱤ ᱞᱟᱹᱭᱟᱭ ᱠᱟᱱᱟ, ᱟᱢ ᱱᱚᱣᱟ ᱥᱮᱫ ᱪᱟᱞᱟᱜ ᱢᱮ᱾ ᱦᱟᱨ ᱡᱟᱭᱜᱟ ᱨᱮ ᱢᱮᱱᱟᱜ ᱠᱚᱣᱟ, ᱦᱟᱨ ᱡᱟᱭᱜᱟ ᱨᱮ᱾ ᱤᱧ ᱫᱚ ᱵᱟᱹᱧ ᱠᱩᱞᱤ ᱵᱟᱲᱟ ᱞᱮᱫ ᱠᱚᱣᱟ, ᱮᱱᱛᱮᱫ ᱢᱟᱞᱟᱭᱟᱞᱟᱢ ᱵᱟᱰᱟᱭ ᱨᱮᱱᱟᱜ ᱰᱷᱚᱝᱟ, ᱤᱧ ᱠᱩᱞᱤᱭᱮᱭᱟ, ᱵᱟᱹᱧ ᱵᱟᱲᱟᱭ ᱛᱮ ᱵᱟᱹᱧ ᱠᱩᱞᱤ ᱵᱟᱲᱟ ᱞᱮᱫ ᱠᱚᱣᱟ᱾ ᱪᱮᱫ ᱮᱸᱜᱮ ᱯᱮᱸᱜᱮ ᱠᱚ ᱞᱟᱹᱭᱟᱹᱧᱟ ᱦᱟᱸᱜ ᱵᱟᱝ, ᱵᱩᱡᱷᱟᱹᱣ ᱛᱮ ᱵᱟᱹᱧ ᱧᱟᱢᱟ, ᱠᱷᱟᱹᱞᱤ ᱦᱟᱸ ᱦᱟᱸ ᱠᱮᱫ ᱜᱮ ᱰᱟᱝᱨᱟ ᱞᱮᱠᱟ᱾ ᱱᱚᱜᱼᱚ ᱱᱚᱝᱠᱟ ᱱᱚᱣᱟ ᱫᱚ ᱜᱮᱴ ᱠᱟᱱᱟ, ᱚᱸᱰᱮ ᱫᱚ ᱴᱤᱠᱤᱴ ᱚᱲᱟᱜ ᱠᱟᱱᱟ, ᱚᱸᱰᱮ ᱞᱟᱭᱤᱱ ᱠᱟᱛᱮ ᱴᱤᱠᱤᱴ ᱦᱩᱭᱩᱜᱼᱟ᱾ ᱟᱨ ᱠᱮᱢᱮᱨᱟ ᱨᱮᱭᱟᱜ ᱟᱞᱟᱜᱽ ᱪᱟᱨᱡᱽ, ᱢᱳᱵᱟᱭᱤᱞ ᱠᱮᱢᱮᱨᱟ ᱨᱮᱭᱟᱜ ᱟᱞᱟᱜᱽ ᱪᱟᱨᱡᱽ᱾ ᱢᱳᱵᱟᱭᱤᱞ ᱨᱮᱭᱟᱜ ᱫᱚ 20 ᱴᱟᱠᱟ ᱞᱟᱜᱟᱜ ᱠᱟᱱᱟ ᱟᱨ ᱦᱚᱲᱟᱜ ᱫᱚ 35 ᱴᱟᱠᱟ᱾ ᱟᱨ ᱜᱤᱫᱽᱨᱟᱹᱣᱟᱜ ᱫᱚ 10 ᱴᱟᱠᱟ ᱞᱟᱜᱟᱜᱼᱟ᱾ ᱟᱨ ᱱᱚᱰᱮ ᱴᱤᱠᱤᱴ ᱦᱩᱭᱩᱜᱼᱟ᱾ ᱠᱩᱲᱤ ᱦᱤᱨᱳ ᱦᱤᱨᱳ ᱠᱚ ᱞᱟᱭᱤᱱ ᱠᱟᱱᱟ᱾ ᱠᱩᱲᱤ ᱫᱚ ᱧᱮᱞ ᱨᱮ ᱟᱹᱰᱤ ᱢᱚᱡᱟ ᱟᱹᱭᱠᱟᱹᱜ ᱠᱟᱱᱟ᱾ ᱡᱩᱫᱤ ᱟᱯᱮ ᱢᱮᱱᱟᱜ ᱠᱚ ᱠᱷᱟᱡ ᱦᱤᱡᱩᱜ ᱯᱮ᱾ ᱱᱚᱜᱼᱚᱭ ᱵᱟᱦᱨᱮ ᱨᱮᱭᱟᱜ ᱠᱟᱱᱟ᱾ ᱱᱚᱣᱟ ᱫᱚ ᱱᱚᱛᱮ ᱠᱷᱚᱱᱟᱜ ᱚᱱᱟ ᱠᱟᱹᱨᱤᱜᱟᱪᱷᱨᱟ ᱥᱮᱫ ᱠᱚ ᱦᱮᱡ ᱮᱱᱟ, ᱱᱚᱣᱟ ᱫᱚ ᱠᱟᱹᱨᱤᱢᱚᱝᱜᱚᱞ ᱥᱮᱫ ᱠᱚ ᱦᱮᱡ ᱮᱱᱟ, ᱡᱚᱝᱥᱚᱱ ᱨᱮ ᱢᱮᱱᱟᱜᱼᱟ᱾ ᱟᱨ ᱛᱷᱚᱲᱟ ᱜᱟᱱ ᱡᱤᱨᱟᱹᱣ ᱧᱚᱜ ᱞᱮᱱᱜᱮ, ᱵᱟᱞᱟ ᱵᱟᱞᱟᱣ ᱠᱟᱹᱱᱟᱹᱧ᱾ ᱪᱚᱞᱚ, ᱯᱷᱟᱭᱱᱟᱞ ᱱᱤᱛᱚᱜ ᱫᱚ ᱨᱩᱣᱟᱹᱲ ᱦᱩᱭᱱᱟ᱾ ᱟᱨ ᱵᱤᱥᱠᱩᱴ ᱠᱚ ᱨᱮᱸᱜᱮᱡ ᱠᱟᱱᱛᱮ ᱵᱤᱥᱠᱩᱴ ᱠᱚ ᱤᱭᱟᱹ ᱠᱚ ᱥᱟᱱᱟᱢ ᱦᱟᱛᱟᱣ ᱦᱩᱭᱱᱟ᱾ ᱟᱨ ᱨᱩᱣᱟᱹᱲ ᱦᱩᱭᱩᱜ ᱠᱟᱱᱟ ᱜᱮᱴ, ᱟᱞᱮᱭᱟᱜ ᱰᱟᱦᱟᱨ ᱠᱟᱱᱟ ᱱᱚᱣᱟ, ᱟᱞᱮᱭᱟᱜ ᱵᱤᱞᱰᱤᱝ ᱰᱟᱦᱟᱨ, ᱡᱟᱦᱟᱸ ᱰᱟᱦᱟᱨ ᱛᱤᱧ ᱩᱰᱩᱠ ᱞᱮᱱᱟ, ᱰᱟᱦᱟᱨ ᱛᱤᱧ ᱵᱚᱞᱚᱜ ᱠᱟᱱᱟ᱾ ᱟᱨ ᱵᱤᱥᱠᱩᱴ ᱠᱚᱢᱟ ᱦᱟᱛᱟᱣ ᱦᱩᱭᱮᱱ ᱜᱮᱭᱟ᱾ ᱟᱨ ᱡᱩᱫᱤ ᱥᱟᱨᱮᱡ ᱠᱟᱱ ᱠᱷᱟᱡ ᱥᱮᱛᱟᱜ ᱢᱮᱜᱤ ᱵᱮᱱᱟᱣ ᱦᱩᱭ ᱞᱮᱱᱟ᱾ ᱟᱨ ᱚᱱᱟ ᱠᱚ ᱡᱚᱢ ᱦᱩᱭᱩᱜᱼᱟ, ᱵᱤᱥᱠᱩᱴ ᱡᱟᱦᱟᱸ ᱛᱤᱨᱮ ᱡᱚᱢ ᱦᱩᱭᱩᱜᱼᱟ, ᱵᱟᱧᱪᱟᱣ ᱛᱟᱦᱮᱱ ᱥᱮ ᱧᱮᱞ ᱦᱩᱭᱩᱜ ᱠᱟᱱᱟ᱾ ᱚᱱᱠᱟ ᱰᱟᱦᱟᱨ ᱢᱮᱱᱟᱜᱼᱟ ᱞᱚᱥᱚᱫ ᱛᱷᱚᱠᱲᱮ᱾ ᱟᱨ ᱱᱚᱜᱼᱚ ᱱᱚᱣᱟᱴᱟᱜ ᱜᱮᱴ ᱦᱚᱸ ᱟᱞᱮ ᱠᱳᱢᱯᱟᱱᱤ ᱨᱮᱱ ᱠᱚ ᱦᱟᱛᱟᱣ ᱞᱮᱫᱟ, ᱢᱮᱱᱠᱷᱟᱱ ᱥᱴᱟᱯ ᱠᱚ ᱠᱚᱢ ᱮᱱᱛᱮ ᱴᱨᱟᱱᱥᱯᱷᱟᱨ ᱠᱮᱫ ᱠᱚᱛᱮ ᱪᱟᱵᱟᱭᱮᱱᱟ᱾ ᱚᱸᱰᱮ ᱫᱚ ᱡᱤᱨᱟᱹᱣ ᱠᱟᱜ ᱛᱟᱭᱟᱞᱮ᱾ ᱟᱨ ᱱᱚᱜᱼᱚ ᱱᱚᱣᱟ ᱜᱟᱡᱟᱲ ᱜᱟᱡᱟᱲ ᱢᱤᱫᱴᱮᱱ ᱚᱲᱟᱜ ᱧᱮᱞᱚᱜ ᱠᱟᱱ, ᱱᱤᱛᱚᱜ ᱫᱚ ᱢᱟᱱᱮ ᱜᱟᱫᱫᱟ ᱯᱷᱟᱫᱫᱟ ᱩᱰᱩᱠ ᱜᱤᱰᱤ ᱠᱟᱫᱟ, ᱵᱟᱹᱱᱩᱜ ᱠᱚᱛᱮ ᱱᱚᱣᱟᱴᱟᱜ ᱵᱤᱞᱰᱤᱝ ᱨᱮᱭᱟᱜ᱾ ᱟᱨ ᱱᱚᱜᱼᱚ ᱱᱚᱝᱠᱟ ᱛᱟᱦᱞᱮ ᱵᱤᱞᱰᱤᱝ, ᱱᱤᱭᱟᱹ ᱵᱤᱞᱰᱤᱝ ᱨᱮ ᱛᱟᱦᱮᱱ ᱦᱩᱭᱩᱜ ᱠᱟᱱᱟ᱾ ᱟᱨ ᱥᱟᱯᱷᱟ ᱵᱟᱞᱟ ᱠᱚ ᱵᱟᱹᱱᱩᱜ ᱠᱚᱛᱮ, ᱞᱮᱵᱟᱨ ᱠᱚ ᱵᱟᱹᱱᱩᱜ ᱠᱚᱛᱮ, ᱤᱱᱠᱟ ᱜᱮ ᱛᱟᱦᱮᱱ ᱠᱟᱱᱟᱞᱮ, ᱠᱟᱪᱲᱟ ᱯᱷᱟᱪᱲᱟ᱾ ᱛᱤᱱᱟᱹᱜ ᱮᱢ ᱥᱟᱯᱷᱟᱭᱟ? ᱵᱷᱤᱛᱨᱤ ᱨᱮ ᱟᱢ ᱠᱷᱟᱹᱞᱤ ᱜᱤᱛᱤᱡ ᱴᱷᱮᱡ ᱥᱟᱯᱷᱟᱭ ᱢᱮ᱾ ᱱᱚᱣᱟ ᱜᱮᱴ ᱵᱚᱞᱚᱜ ᱦᱩᱭᱩᱜ ᱠᱟᱱᱟ᱾ ᱟᱫᱚ ᱢᱮᱥ ᱠᱟᱱ ᱛᱟᱞᱮᱭᱟ, ᱱᱚᱸᱰᱮ ᱫᱟᱠᱟ ᱞᱮ ᱡᱚᱢᱟ, ᱴᱤᱵᱷᱤ ᱞᱮ ᱧᱮᱞᱟ᱾ ᱚᱱᱟ ᱠᱚ ᱫᱟᱠᱟ ᱞᱮ ᱡᱚᱢ ᱠᱟᱛᱮ ᱛᱷᱟᱹᱨᱤ ᱠᱚ ᱛᱷᱟᱥᱲᱟᱣ ᱜᱤᱰᱤ ᱠᱟᱜᱼᱟ᱾ ᱟᱨ ᱯᱷᱟᱭᱱᱟᱞ ᱱᱚᱜᱼᱚ ᱱᱚᱣᱟᱴᱟᱜ ᱤᱧᱟᱹᱜ ᱨᱩᱢ ᱫᱚ, ᱜᱮᱥᱴ ᱵᱟᱞᱟ ᱨᱩᱢ᱾ ᱟᱨ ᱞᱟᱡᱟ ᱵᱟᱲᱟ, ᱱᱚᱸᱰᱮ ᱤᱧᱟᱹᱜ ᱵᱮᱰ, ᱱᱚᱸᱰᱮ ᱜᱤᱧ ᱛᱟᱦᱮᱱᱚᱜ ᱠᱟᱱᱟ᱾ ᱯᱟᱝᱠᱷᱟ ᱵᱟᱹᱲᱤᱡ ᱠᱟᱱᱟ, ᱵᱚᱫᱚᱞ ᱫᱟᱹᱧ, ᱤᱱᱠᱟ ᱜᱮ ᱢᱮᱱᱟᱜᱼᱟ᱾ ᱞᱮᱵᱟᱨ ᱵᱟᱹᱱᱩᱜ ᱠᱚᱛᱮ ᱠᱤᱪᱨᱤᱡ ᱠᱚ ᱜᱟᱢᱫᱟ ᱜᱟᱹᱫᱩᱨ ᱫᱚᱦᱚ ᱠᱟᱹᱫᱟᱹᱧ ᱚᱱᱠᱟ ᱜᱮ᱾ ᱯᱷᱟᱭᱱᱟᱞᱤ ᱢᱮᱜᱤᱧ ᱠᱩᱞᱤ ᱠᱮᱫᱮ ᱠᱚ ᱢᱮᱱᱟᱜ ᱜᱮᱭᱟ, ᱟᱨ ᱢᱮᱜᱤᱧ ᱧᱟᱢ ᱠᱮᱫᱟ᱾ ᱞᱩᱱᱟᱹᱧ ᱟᱨ ᱛᱚᱜᱚᱡ ᱮᱦᱚᱵ ᱮᱱᱟ᱾ ᱴᱷᱤᱠ ᱜᱮᱭᱟ, ᱟᱨ ᱱᱚᱰᱮ ᱠᱮᱢᱮᱨᱟ ᱵᱟᱨᱟᱵᱚᱨ ᱮᱞᱟᱣ ᱵᱟᱝ ᱛᱟᱦᱮᱸ ᱠᱟᱱᱛᱮ ᱵᱟᱨᱟᱵᱚᱨ ᱵᱟᱹᱧ ᱩᱫᱩᱜ ᱫᱟᱲᱮᱭᱟᱜ ᱵᱚᱱᱟ, ᱟᱨ ᱚᱱᱟᱛᱮ ᱯᱷᱳᱴᱳ ᱟᱫᱷᱟᱨ ᱛᱮ ᱩᱫᱩᱜ ᱤᱧ ᱠᱩᱨᱩᱢᱩᱴᱩᱭᱟ᱾ ᱟᱨ ᱧᱮᱞ ᱛᱟᱵᱚᱱ ᱯᱮ, ᱛᱟᱭᱱᱚᱢ ᱨᱮ ᱢᱮᱱᱟᱜᱼᱟ ᱯᱷᱳᱴᱳᱧ ᱰᱟᱞᱟᱣ ᱫᱟ, ᱚᱱᱟ ᱴᱤᱠᱤᱴ ᱠᱟᱱᱟ, ᱚᱸᱰᱮᱱᱟᱜ ᱴᱤᱠᱤᱴ ᱞᱟᱦᱟ ᱨᱮ ᱵᱟᱹᱧ ᱩᱫᱩᱜ ᱟᱵᱚᱱᱟ᱾ ᱚᱸᱰᱮᱱᱟᱜ ᱴᱤᱠᱤᱴ ᱚᱱᱠᱟ ᱧᱟᱢᱚᱜᱼᱟ᱾ ᱟᱨ ᱚᱱᱟ ᱵᱤᱥᱠᱩᱴ ᱤᱧ ᱢᱮᱱᱮᱫ ᱠᱟᱱ ᱛᱟᱦᱮᱱᱟ, ᱵᱤᱥᱠᱩᱴ ᱚᱱᱠᱟ ᱟᱹᱰᱤ ᱠᱚᱥᱴᱞᱤ ᱧᱚᱜ ᱜᱮᱭᱟ ᱠᱮᱨᱞᱟ ᱨᱮᱫᱚ᱾ ᱱᱤᱭᱟᱹ ᱵᱤᱥᱠᱩᱴ ᱵᱚᱱ ᱧᱮᱞ ᱫᱟᱲᱮᱭᱟᱜ ᱠᱟᱱᱟ ᱛᱤᱱᱟᱹᱜ ᱫᱟᱢ ᱠᱟᱱᱟ ᱢᱮᱱᱛᱮ᱾ ᱚᱱᱟ ᱵᱮᱠᱟᱨᱤ ᱵᱟᱞᱟ ᱵᱤᱥᱠᱩᱴ ᱠᱟᱱᱟ, ᱧᱮᱞ ᱢᱮ, 85 ᱴᱟᱠᱟ᱾ ᱟᱵᱚ ᱥᱮᱫ ᱨᱮ ᱞᱟᱹᱢᱵᱩᱢ ᱢᱮᱛᱟᱣ ᱠᱮᱭᱟ, ᱵᱟᱥ 30 ᱨᱩᱯᱤᱭᱟ ᱛᱮᱜᱮ ᱧᱟᱢ ᱠᱚᱜᱼᱟ᱾ ᱚᱱᱟ ᱵᱤᱥᱠᱩᱴ ᱫᱚ 10 ᱴᱟᱠᱟ ᱛᱮ ᱠᱟᱱᱟ, ᱡᱟᱹᱥᱛᱤ ᱵᱟᱝ ᱠᱟᱱᱟ᱾ ᱟᱨ ᱯᱷᱟᱭᱱᱟᱞᱤ ᱯᱷᱳᱴᱳ ᱢᱟᱫᱽᱫᱷᱚᱢ ᱛᱮᱧ ᱞᱟᱹᱭ ᱟᱵᱚᱱ ᱠᱟᱱᱟ, ᱧᱮᱞ ᱦᱚᱪᱚᱭᱮᱫ ᱵᱚᱱᱟ ᱚᱱᱠᱟ ᱛᱟᱦᱮᱸ ᱠᱟᱱᱟ᱾ ᱡᱟᱦᱟᱸ ᱠᱚᱨᱮ ᱩᱠᱩ ᱠᱟᱛᱮ ᱯᱷᱳᱴᱳ ᱦᱩᱭ ᱠᱟᱱᱟ, ᱩᱱᱠᱩ ᱧᱮᱞ ᱦᱚᱪᱚᱜ ᱠᱟᱱᱟ᱾ ᱚᱱᱟ ᱫᱚ ᱥᱚᱱᱟ ᱨᱮᱭᱟᱜ ᱥᱤᱠᱟᱹ ᱛᱟᱦᱮᱸ ᱠᱟᱱᱟ, ᱢᱚᱡᱽ ᱛᱮᱧ ᱯᱷᱳᱴᱳ ᱠᱮᱫᱟ ᱢᱮᱱᱛᱮ ᱚᱸᱰᱮ ᱦᱚᱸ ᱵᱟᱠᱚ ᱧᱮᱞ ᱦᱚᱪᱚᱜ ᱠᱟᱱᱟ᱾ ᱠᱮᱢᱮᱨᱟ ᱞᱟᱜᱟᱣ ᱢᱮᱱᱟᱜ ᱨᱮᱦᱚᱸ ᱚᱵᱮᱱᱟᱜ ᱯᱷᱳᱴᱳ ᱵᱟᱝ ᱦᱩᱭᱩᱜᱼᱟ᱾ ᱜᱟᱫᱟ, ᱟᱪᱪᱷᱟ, ᱜᱟᱫᱟ ᱠᱚ ᱩᱫᱩᱜ ᱟᱵᱚᱱ ᱛᱟᱦᱮᱱ ᱜᱮᱭᱟ, ᱢᱮᱱᱠᱷᱟᱱ ᱜᱟᱫᱟ ᱯᱷᱳᱴᱳᱧ ᱰᱟᱞᱟᱣ ᱟᱠᱟᱫ ᱜᱮᱭᱟ᱾ ᱱᱚᱜᱼᱚ ᱱᱚᱝᱠᱟ ᱪᱮᱫ ᱠᱚ ᱫᱟᱨᱮ ᱠᱚ ᱨᱟᱱᱚᱜᱼᱟ, ᱚᱱᱟ ᱨᱟᱱ ᱠᱚ ᱚᱞ ᱴᱷᱤᱠ ᱠᱟᱫᱟ᱾ ᱴᱩᱠᱩᱡ ᱠᱚᱫᱚ ᱪᱮᱫ ᱠᱟᱱ ᱛᱟᱠᱚᱣᱟ, ᱯᱷᱤᱞᱴᱟᱨ ᱠᱟᱱᱟ᱾ ᱟᱨ ᱱᱚᱜᱼᱚ ᱱᱚᱣᱟ ᱫᱷᱤᱨᱤ ᱫᱚ, ᱱᱚᱣᱟ ᱫᱷᱤᱨᱤ ᱛᱮᱠᱚ ᱚᱞᱮᱫ ᱠᱟᱱ ᱛᱟᱦᱮᱸ ᱠᱟᱱᱟ᱾ ᱟᱨ ᱱᱚᱜᱼᱚ ᱱᱚᱣᱟ ᱫᱚ ᱪᱮᱫ ᱠᱟᱱᱟ ᱪᱟᱝ ᱠᱚ ᱵᱟᱠᱚ, ᱱᱚᱜᱼᱚ ᱱᱚᱣᱟ ᱫᱷᱤᱨᱤ ᱠᱚᱨᱮ ᱠᱚ ᱚᱞ ᱠᱟᱜ ᱛᱟᱦᱮᱱᱟ ᱟᱠᱚᱣᱟᱜ ᱠᱟᱛᱷᱟ ᱠᱚ, ᱚᱱᱠᱟ ᱚᱞ ᱢᱮᱱᱟᱜᱼᱟ᱾ ᱟᱨ ᱱᱚᱣᱟ ᱥᱤᱸᱜᱟᱹ ᱠᱟᱱ ᱛᱟᱠᱚ ᱟᱹᱰᱤ ᱢᱟᱨᱟᱝ ᱜᱮᱭᱟ, ᱱᱤᱛᱚᱜ ᱢᱳᱵᱟᱭᱤᱞ ᱨᱮ ᱧᱮᱞᱚᱜ ᱠᱟᱱᱟ᱾ ᱟᱨ ᱱᱚᱣᱟ ᱯᱤᱛᱟᱹᱞ ᱨᱮᱭᱟᱜ ᱜᱷᱟᱲᱟ ᱠᱟᱱ ᱫᱚ ᱪᱮᱫ ᱠᱟᱱᱟ? ᱟᱨ ᱱᱚᱜᱼᱚ ᱱᱚᱣᱟ ᱜᱟᱹᱰᱤ ᱠᱚ ᱵᱟᱠᱚ ᱵᱷᱤᱰᱤᱭᱳ ᱦᱚᱪᱚᱜ ᱠᱟᱱᱟ᱾ ᱟᱨ ᱚᱱᱟᱛᱮ ᱯᱷᱳᱴᱳ ᱠᱟᱛᱮ ᱩᱫᱩᱜ ᱤᱧ ᱥᱚᱫᱚᱨᱤᱧ ᱢᱮᱱ ᱠᱮᱫᱟ, ᱟᱯᱮ ᱦᱮᱡ ᱠᱟᱛᱮ ᱢᱚᱡᱽ ᱛᱮ ᱩᱭᱩᱝ ᱧᱮᱞ ᱛᱮᱯᱮ ᱧᱮᱞ ᱫᱟᱲᱮᱭᱟᱜᱼᱟ, ᱩᱠᱩ ᱩᱠᱩ ᱛᱮ ᱛᱤᱱᱟᱹᱜ ᱮᱢ ᱯᱷᱳᱴᱳ ᱫᱟᱲᱮᱭᱟᱜᱼᱟ᱾ ᱱᱚᱜᱼᱚ ᱱᱚᱝᱠᱟ ᱠᱷᱩᱲᱠᱩᱲᱤ ᱠᱚ ᱪᱮᱫ ᱠᱚ ᱠᱟᱱ ᱛᱟᱠᱚᱣᱟ, ᱡᱟᱦᱟᱸ ᱛᱤᱱᱟᱹᱜ ᱤᱧ ᱠᱩᱨᱩᱢᱩᱴᱩ ᱠᱟᱫᱟ ᱤᱧ ᱥᱮᱫ ᱠᱷᱚᱱ, ᱚᱱᱟᱧ ᱩᱫᱩᱜ ᱟᱵᱚᱱᱟ᱾ ᱢᱮᱱᱠᱷᱟᱱ ᱡᱩᱫᱤ ᱱᱚᱣᱟ ᱨᱮ ᱤᱱᱴᱟᱨᱮᱥᱴ ᱯᱮ ᱟᱹᱭᱠᱟᱹᱣ ᱠᱷᱟᱱ, ᱞᱟᱭᱤᱠ ᱥᱟᱵᱥᱠᱨᱟᱭᱤᱵ ᱟᱞᱚ ᱯᱮ ᱦᱤᱲᱤᱧ ᱛᱟᱵᱚᱱᱟ᱾ ᱟᱨ ᱡᱩᱫᱤ ᱧᱮᱞ ᱥᱟᱱᱟᱭᱮᱫ ᱵᱚᱱ ᱠᱷᱟᱱ ᱢᱚᱡᱽ ᱛᱮ ᱦᱮᱡ ᱫᱟᱲᱮᱭᱟᱜᱼᱟ ᱵᱚᱱ ᱛᱨᱤᱯᱩᱱᱛᱷᱟᱨᱟ ᱠᱟᱨᱤᱝᱜᱟᱪᱟᱨᱟ ᱦᱤᱞ ᱯᱞᱮᱥ ᱯᱮ ᱥᱟᱨᱪ ᱞᱮᱠᱷᱟᱱ ᱢᱤᱭᱩᱡᱤᱭᱟᱢ ᱟᱡ ᱛᱮᱜᱮ ᱦᱤᱡᱩᱜᱼᱟ᱾ ᱢᱟ ᱟᱪᱪᱷᱟ, ᱤᱱᱠᱟᱹ ᱜᱮ, ᱡᱚᱦᱟᱨ᱾